ᱛᱮᱦᱮᱧ ᱦᱮᱨᱮᱞ ᱦᱚᱯᱚᱱ ᱠᱷᱟᱱᱮᱢ ᱫᱮᱞᱟ ᱦᱤᱡᱩᱜ ᱢᱮ᱾ ᱛᱮᱦᱮᱧ ᱟᱢ ᱥᱟᱱᱛᱟᱲ ᱥᱟᱶᱛᱟ ᱵᱤᱠᱨᱤᱛᱤ ᱞᱟᱹᱜᱤᱫ ᱮᱢ ᱪᱮᱥᱴᱟᱭᱮᱫᱼᱟ, ᱢᱮᱱᱠᱷᱟᱱ ᱡᱟᱦᱟᱸᱭ ᱟᱞᱮ ᱥᱟᱱᱛᱟᱲ ᱠᱚᱣᱟᱜ ᱢᱟᱭᱟᱢ ᱞᱤᱸᱜᱤᱜ ᱠᱟᱱᱟ, ᱡᱟᱦᱟᱸᱭᱟᱜ ᱦᱚᱲᱢᱚ ᱨᱮ ᱥᱤᱫᱷᱩ ᱠᱟᱹᱱᱦᱩ ᱛᱤᱞᱠᱟᱹ ᱢᱟᱹᱡᱷᱤ ᱠᱚᱣᱟᱜ ᱢᱟᱭᱟᱢ ᱡᱟᱦᱟᱸ ᱞᱤᱸᱜᱤᱜ ᱠᱟᱱᱟ, ᱡᱟᱦᱟᱸ ᱯᱮ ᱵᱤᱠᱨᱤᱛᱤ ᱯᱮ ᱪᱮᱥᱴᱟᱭᱮᱫᱼᱟ, ᱢᱟᱞᱚᱴ ᱯᱮ ᱪᱮᱥᱴᱟᱭᱮᱫᱼᱟ ᱥᱟᱱᱛᱟᱲ ᱥᱟᱶᱛᱟ, ᱟᱞᱮ ᱚᱱᱟ ᱵᱟᱧᱪᱟᱣ ᱞᱟᱹᱜᱤᱫ ᱟᱞᱮ ᱦᱚᱸᱞᱮ ᱨᱚᱲᱟ᱾ ᱟᱨ ᱥᱟᱶᱛᱟ ᱮᱵᱷᱮᱱ ᱵᱟᱨ ᱵᱟᱨ ᱩᱱᱤᱭᱟᱜ ᱪᱷᱚᱵᱤ ᱪᱮᱫᱟᱜ ᱮᱢ ᱰᱷᱟᱞᱟᱣᱮᱫ ᱛᱟᱭᱟ ᱤᱭᱟᱹ ᱨᱮ, ᱛᱷᱟᱢᱵᱱᱮᱞ ᱨᱮ? ᱵᱷᱤᱭᱩᱡᱽ ᱠᱚ ᱵᱟᱲᱦᱟᱜ ᱢᱟ᱾ ᱥᱟᱶᱛᱟ ᱮᱵᱷᱮᱱᱟᱜ ᱤᱡ ᱛᱮ ᱟᱢ 10 ᱫᱷᱟᱣᱮᱢ ᱱᱟᱲᱠᱟ ᱞᱮᱱᱠᱷᱟᱱ ᱛᱚᱵᱮᱱᱟ ᱥᱟᱶᱛᱟ ᱮᱵᱷᱮᱱ ᱡᱟᱦᱟᱸᱭ ᱠᱟᱹᱢᱤᱭᱮᱫᱼᱟ, ᱥᱟᱶᱛᱟ ᱨᱮᱱ ᱢᱟᱹᱱᱢᱤ ᱡᱟᱦᱟᱸᱭ ᱮᱵᱷᱮᱱ ᱦᱚᱪᱚᱭᱮᱫ ᱠᱚᱣᱟ ᱥᱮ, ᱚᱱᱠᱟᱱᱟᱜ ᱮᱢ ᱠᱟᱹᱢᱤ ᱫᱟᱲᱮᱭᱟᱜᱼᱟ᱾ 10 ᱵᱟᱨ ᱩᱱᱤᱭᱟᱜ ᱤᱡ ᱛᱮ ᱱᱟᱲᱠᱟ ᱦᱩᱭᱩᱜ ᱛᱟᱢᱟ᱾ ᱡᱚᱦᱟᱨ ᱜᱮ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱟᱨ ᱛᱮᱦᱮᱧ ᱢᱤᱫᱴᱟᱝ ᱵᱷᱤᱰᱤᱭᱳ ᱵᱚᱱ ᱵᱮᱱᱟᱣᱮᱫᱼᱟ, ᱢᱤᱫ ᱵᱷᱤᱰᱤᱭᱳ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ᱾ ᱥᱟᱱᱟᱢ ᱠᱚ ᱡᱤᱥᱩ ᱢᱮᱨᱟ, ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱡᱟᱦᱟᱸ ᱟᱹᱞᱤᱧ ᱤᱫᱤ ᱠᱟᱛᱮ ᱵᱮᱱᱟᱣ ᱟᱠᱟᱫᱼᱟ, ᱥᱮ ᱥᱟᱶᱛᱟ ᱮᱵᱷᱮᱱ ᱤᱫᱤ ᱠᱟᱛᱮ ᱩᱱᱤᱭᱟᱜ ᱛᱷᱟᱢᱵᱱᱮᱞ ᱠᱚ ᱪᱷᱚᱵᱤ ᱨᱮ ᱞᱟᱜᱟᱣ ᱠᱟᱛᱮ ᱵᱮᱱᱟᱣ ᱟᱠᱟᱫᱼᱟ᱾ ᱛᱚ ᱚᱱᱟ ᱵᱷᱤᱰᱤᱭᱳ ᱨᱮᱱᱟᱜ ᱜᱮ ᱛᱮᱦᱮᱧ ᱨᱤᱯᱞᱟᱭ ᱵᱚᱱ ᱮᱢᱮᱜᱼᱟ᱾ ᱠᱟᱹᱡ ᱵᱤᱞᱚᱢ ᱮᱱᱟ, ᱠᱟᱨᱚᱱ ᱫᱚ ᱦᱩᱭᱩᱜ ᱠᱟᱱᱟ ᱠᱷᱩᱵ ᱵᱮᱥᱛᱚ ᱨᱮ ᱛᱟᱦᱮᱸ ᱦᱩᱭ ᱞᱮᱱᱟ ᱟᱨ ᱠᱟᱹᱢᱤ ᱨᱮ ᱠᱷᱩᱵ ᱵᱮᱥᱛᱚ ᱛᱟᱦᱮᱸ ᱦᱩᱭ ᱠᱟᱱᱟ, ᱡᱟᱦᱟᱸ ᱠᱷᱟᱹᱛᱤᱨ ᱦᱟᱸᱜ ᱨᱤᱯᱞᱟᱭ ᱵᱟᱝ ᱮᱢ ᱦᱩᱭ ᱠᱟᱱᱟ᱾ ᱛᱮᱦᱮᱧ ᱮᱢ ᱦᱩᱭᱩᱜ ᱠᱟᱱᱟ᱾ ᱡᱟᱦᱟᱸᱭ ᱱᱩᱭ ᱡᱤᱥᱩ ᱢᱮᱛᱟᱢ ᱠᱟᱱ ᱢᱤᱫ ᱤᱭᱩᱴᱩᱵᱽ ᱪᱮᱱᱮᱞ ᱡᱟᱦᱟᱸ ᱨᱤᱯᱞᱟᱭ ᱵᱷᱤᱰᱤᱭᱳ ᱟᱹᱜᱩ ᱠᱟᱜᱼᱟ, ᱚᱸᱰᱮ ᱡᱟᱦᱟᱸ ᱟᱡ ᱮ ᱞᱟᱹᱭ ᱠᱟᱜᱼᱟ ᱡᱮ ᱡᱤᱥᱩ ᱫᱚ ᱵᱚᱸᱜᱟ ᱫᱚᱭ ᱵᱟᱝ ᱠᱟᱱᱟ, ᱤᱦᱩᱫᱤ ᱡᱟᱹᱛ ᱨᱤᱱᱤᱡ ᱢᱤᱫ ᱢᱟᱹᱱᱢᱤ ᱠᱟᱱᱟᱭ᱾ ᱡᱤᱥᱩ ᱠᱷᱨᱤᱥᱴ ᱫᱚ ᱡᱤᱦᱩᱫᱤ ᱡᱟᱹᱛ ᱠᱟᱱᱟᱭ ᱟᱨ ᱡᱤᱦᱩᱫᱤ ᱠᱷᱚᱱ ᱜᱮ ᱡᱟᱱᱟᱢ ᱟᱠᱟᱱᱟ᱾ ᱟᱨ ᱩᱱᱤ ᱨᱮᱱ ᱟᱡ ᱜᱚᱜᱚ ᱟᱡ ᱵᱟᱵᱟ ᱫᱚ ᱵᱟᱰᱟᱭ ᱜᱮᱭᱟᱵᱚᱱ ᱱᱤᱛ ᱦᱟᱹᱵᱤᱡ ᱛᱮᱦᱚᱸ ᱡᱳᱥᱮᱯ ᱟᱨ ᱢᱟᱨᱤᱭᱟ ᱠᱟᱱ ᱛᱟᱹᱠᱤᱱᱟ᱾ ᱟᱫᱚ ᱡᱩᱫᱤ ᱡᱤᱥᱩ ᱢᱟᱹᱥᱤ ᱠᱟᱱ ᱠᱷᱟᱡ ᱮ, ᱛᱚᱵᱮ ᱤᱝᱨᱮᱡᱽ ᱨᱮᱱ ᱵᱚᱸᱜᱟ ᱫᱚ ᱚᱠᱟ ᱞᱮᱠᱟᱛᱮ ᱦᱩᱭᱩᱜ ᱠᱟᱱᱟ? ᱩᱱᱤ ᱫᱚ ᱤᱝᱨᱮᱡᱽ ᱵᱚᱸᱜᱟᱭ ᱵᱟᱝ ᱠᱟᱱᱟ ᱥᱮ ᱵᱚᱸᱜᱟ ᱫᱚ ᱵᱟᱝ ᱠᱟᱱᱟᱭ᱾ ᱟᱫᱚ ᱦᱮᱸ, ᱚᱱᱟᱜᱮ᱾ ᱛᱟᱦᱚᱞᱮ ᱪᱮᱫ ᱠᱷᱟᱹᱛᱤᱨ ᱯᱮ ᱫᱮᱵᱟ ᱥᱮᱵᱟᱭᱮ ᱠᱟᱱᱟ ᱩᱱᱤ ᱫᱚ? ᱩᱱᱤ ᱢᱟ ᱵᱚᱸᱜᱟ ᱜᱮ ᱵᱟᱝ ᱠᱟᱱᱟᱭ᱾ ᱰᱟᱝᱨᱤ ᱜᱚᱲᱟ ᱨᱮ ᱡᱟᱱᱟᱢ ᱞᱮᱫᱼᱟ, ᱦᱟᱛᱟᱣ ᱞᱮᱫᱼᱟ, ᱚᱱᱟ ᱡᱷᱚᱛᱚ ᱠᱚ ᱵᱟᱲᱟᱭᱟ᱾ ᱛᱚ ᱚᱱᱟᱜᱮ ᱪᱮᱫ ᱠᱷᱟᱹᱛᱤᱨ ᱛᱟᱦᱚᱞᱮ ᱥᱟᱹᱨᱤᱜᱮ ᱵᱚᱸᱜᱟ ᱵᱟᱝ ᱠᱟᱱᱟᱭ? ᱢᱟᱹᱱᱢᱤ ᱦᱚᱯᱚᱱ ᱚᱠᱟ ᱞᱮᱠᱟᱛᱮ ᱵᱚᱱ ᱡᱟᱱᱟᱢᱚᱜ ᱠᱟᱱᱟ ᱟᱭᱳᱼᱵᱟᱵᱟᱣᱟᱜ ᱠᱚᱞᱮ ᱠᱷᱚᱱ? ᱠᱷᱩᱫ ᱩᱱᱤ ᱦᱚᱸ ᱢᱤᱫ ᱟᱭᱳᱼᱵᱟᱵᱟ ᱡᱟᱦᱟᱸᱭ ᱢᱟᱨᱤᱭᱟ ᱟᱨ ᱡᱳᱥᱮᱯᱟᱜ ᱠᱚᱞᱮ ᱠᱷᱚᱱᱟᱜ ᱡᱟᱱᱟᱢ ᱮ ᱦᱟᱛᱟᱣ ᱟᱠᱟᱫᱼᱟ᱾ ᱱᱚᱣᱟ ᱵᱚᱸᱜᱟ ᱜᱮ ᱵᱟᱝ ᱠᱟᱱᱟᱭ᱾ ᱛᱟᱦᱚᱞᱮ ᱥᱟᱱᱛᱟᱲ ᱛᱮᱦᱮᱧ ᱪᱮᱫᱟᱜ ᱵᱚᱸᱜᱟ ᱠᱚ ᱥᱟᱡᱟᱣᱮᱫ ᱵᱚᱱ ᱛᱮ ᱩᱱᱠᱩ ᱠᱚ ᱥᱮᱵᱟ ᱦᱚᱪᱚᱭᱮᱫ ᱵᱚᱱᱟ? ᱟᱫᱚ ᱩᱱᱤ ᱡᱤᱥᱩ ᱢᱮᱛᱟᱢ ᱠᱟᱱᱟ ᱤᱭᱩᱴᱩᱵᱽ ᱪᱮᱱᱮᱞ, ᱩᱱᱤᱜᱮ ᱞᱟᱹᱭ ᱦᱩᱭᱩᱜ ᱠᱟᱱᱟ᱾ ᱛᱮᱦᱮᱧ ᱚᱸᱰᱮ ᱫᱚ ᱦᱟᱸᱜ ᱚᱠᱚᱭ ᱦᱚᱸ ᱵᱤᱨᱳᱫᱷ ᱞᱮᱠᱟᱱᱟᱜ ᱵᱷᱤᱰᱤᱭᱳ ᱵᱟᱞᱮ ᱵᱮᱱᱟᱣ ᱟᱠᱟᱫᱼᱟ, ᱢᱮᱱᱠᱷᱟᱱ ᱟᱢ ᱪᱮᱫᱟᱜ ᱦᱟᱹᱥᱩᱭᱮᱫ ᱢᱮᱭᱟ? ᱚᱸᱰᱮ ᱡᱟᱦᱟᱸ ᱵᱷᱤᱰᱤᱭᱳ ᱵᱮᱱᱟᱣ ᱟᱠᱟᱱᱟ, ᱛᱮᱦᱮᱧ ᱡᱷᱚᱛᱚ ᱥᱟᱯᱷᱟ ᱥᱟᱹᱯᱷᱤ ᱫᱮᱠᱷᱟᱣ ᱞᱟᱹᱭ ᱦᱩᱭ ᱟᱠᱟᱱᱟ ᱡᱮ ᱛᱩᱲᱩᱠ ᱵᱚᱸᱜᱟ ᱫᱚ ᱦᱟᱸᱜ ᱤᱝᱨᱮᱡᱽ ᱵᱚᱸᱜᱟ, ᱛᱩᱲᱩᱠ ᱵᱚᱸᱜᱟ ᱫᱚ ᱦᱟᱸᱜ ᱟᱞᱞᱟ ᱠᱟᱱᱟᱭ᱾ ᱚᱠᱚᱭ ᱛᱩᱲᱩᱠ ᱦᱚᱸ ᱵᱟᱝ ᱦᱟᱹᱥᱩ ᱞᱮᱫ ᱠᱚᱣᱟ᱾ ᱡᱟᱦᱟᱸᱭ ᱫᱤᱠᱩ ᱵᱚᱸᱜᱟ ᱠᱟᱱᱟᱭ, ᱢᱚᱱᱥᱟ ᱠᱟᱞᱤ, ᱥᱤᱵ ᱫᱩᱨᱜᱟᱹ, ᱵᱨᱚᱦᱢᱟ ᱵᱤᱥᱱᱩ, ᱜᱚᱱᱮᱥ ᱠᱟᱨᱛᱤᱠ, ᱮᱢᱟᱱ ᱛᱮᱢᱟᱱ, ᱛᱮᱦᱮᱧ ᱚᱠᱚᱭ ᱫᱤᱠᱩ ᱦᱚᱸ ᱵᱟᱝ ᱦᱟᱹᱥᱩ ᱞᱮᱫ ᱠᱚᱣᱟ᱾ ᱥᱟᱹᱨᱤ ᱠᱟᱛᱷᱟ ᱠᱟᱱᱟ᱾ ᱛᱮᱦᱮᱧ ᱡᱟᱦᱟᱸᱭ ᱥᱟᱱᱛᱟᱲ ᱵᱚᱸᱜᱟ ᱵᱩᱨᱩ ᱠᱟᱱᱟ ᱠᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱚᱱᱚᱞ ᱵᱚᱸᱜᱟ, ᱵᱤᱫᱩ ᱵᱟᱵᱟ, ᱪᱟᱸᱫᱟᱱ ᱟᱭᱳ, ᱱᱚᱣᱟ ᱦᱚᱸ ᱥᱟᱹᱨᱤ ᱠᱟᱛᱷᱟ ᱠᱟᱱᱟ᱾ ᱥᱟᱶᱛᱮ ᱟᱵᱚᱣᱟᱜ ᱡᱟᱦᱟᱸ ᱯᱚᱨᱚᱵᱽ ᱯᱩᱱᱟᱹᱭ, ᱚᱱᱟ ᱠᱚᱦᱚᱸ ᱮᱠᱫᱚᱢ ᱜᱚᱴᱟ ᱜᱩᱴᱤ ᱯᱷᱟᱨᱪᱟ ᱯᱷᱟᱹᱨᱪᱤ ᱞᱟᱹᱭ ᱦᱩᱭ ᱟᱠᱟᱱᱟ᱾ ᱵᱟᱦᱟ, ᱥᱚᱨᱦᱟᱭ, ᱥᱟᱠᱨᱟᱛ, ᱚᱱᱟ ᱵᱷᱤᱰᱤᱭᱳ ᱨᱮ, ᱥᱮ ᱡᱟᱦᱟᱸ ᱤᱝᱨᱮᱡᱽ ᱠᱚᱣᱟᱜ ᱡᱟᱦᱟᱸ ᱯᱚᱨᱚᱵᱽ ᱯᱩᱱᱟᱹᱭ ᱠᱟᱱᱟ, ᱤᱝᱨᱮᱡᱽ ᱠᱚᱣᱟᱜ ᱡᱟᱦᱟᱸ ᱟᱠᱚ ᱠᱚ ᱢᱟᱱᱟᱣᱟ, ᱡᱟᱦᱟᱸ ᱟᱠᱚᱣᱟᱜ ᱪᱟᱸᱫᱳ ᱠᱚ, ᱡᱟᱦᱟᱸ ᱡᱟᱱᱩᱣᱟᱨᱤ, ᱯᱷᱮᱵᱽᱨᱩᱣᱟᱨᱤ, ᱚᱱᱠᱟᱱᱟᱜ ᱡᱟᱦᱟᱸ ᱢᱟᱥ ᱠᱚ ᱞᱮᱠᱷᱟᱭᱟ, ᱟᱠᱚᱣᱟᱜ ᱡᱟᱦᱟᱸ ᱯᱚᱨᱚᱵᱽ ᱯᱩᱱᱟᱹᱭ, 1 ᱡᱟᱱᱩᱣᱟᱨᱤ, Father's Day, Mother's Day, Father's Day, Teachers' Day ᱠᱚ, ᱩᱱᱠᱩ ᱚᱠᱚᱭ ᱦᱚᱸ ᱵᱟᱝ ᱦᱟᱹᱥᱩ ᱞᱮᱫ ᱠᱚᱣᱟ, ᱢᱮᱱᱠᱷᱟᱱ ᱟᱢ ᱪᱮᱫᱟᱜ ᱦᱟᱹᱥᱩᱭᱮᱫ ᱢᱮᱭᱟ? ᱟᱨ ᱱᱚᱛᱮᱢ ᱞᱟᱹᱭᱮᱫ ᱤᱧ ᱥᱟᱱᱛᱟᱲ ᱦᱚᱯᱚᱱ ᱠᱟᱹᱱᱟᱹᱧ᱾ ᱛᱚ ᱥᱟᱱᱛᱟᱲ ᱦᱚᱯᱚᱱ ᱠᱷᱟᱱ ᱢᱟ ᱥᱟᱱᱛᱟᱲ ᱥᱟᱶᱛᱟ ᱨᱮᱜᱮᱢ ᱛᱟᱦᱮᱸ ᱠᱚᱜᱼᱟ, ᱥᱟᱱᱛᱟᱲ ᱵᱚᱸᱜᱟ ᱵᱩᱨᱩᱢ ᱫᱮᱵᱟ ᱥᱮᱵᱟ ᱠᱮᱠᱚᱣᱟ᱾ ᱟᱞᱮ ᱫᱚ ᱫᱷᱚᱨᱚᱢ ᱞᱮ ᱦᱟᱛᱟᱣ ᱠᱟᱜ ᱨᱮᱦᱚᱸ, ᱢᱮᱱᱠᱷᱟᱱ ᱥᱚᱢᱟᱡᱽ ᱫᱚ ᱤᱱᱟᱹ ᱠᱟᱱ ᱜᱮᱭᱟ᱾ ᱟᱯᱮ ᱪᱮᱫ ᱞᱮᱠᱟ ᱞᱩᱝᱜᱤ ᱯᱟᱹᱧᱪᱤ ᱯᱮ ᱵᱮᱵᱚᱦᱟᱨ ᱫᱟ, ᱟᱨ ᱥᱟᱱᱛᱟᱲᱟᱜ ᱠᱟᱞᱪᱟᱨ ᱯᱮ ᱵᱮᱵᱚᱦᱟᱨ ᱫᱟ, ᱟᱞᱮ ᱦᱚᱸ ᱥᱟᱱᱛᱟᱲᱟᱜ ᱠᱟᱞᱪᱟᱨ ᱜᱮ ᱞᱩᱝᱜᱤ ᱯᱟᱹᱧᱪᱤ ᱰᱨᱮᱥ ᱠᱚ ᱢᱮᱱᱟᱜ ᱛᱟᱞᱮᱭᱟ᱾ ᱟᱯᱮ ᱢᱩᱨᱢᱩ, ᱴᱩᱰᱩ, ᱦᱮᱢᱵᱨᱚᱢ ᱠᱚᱯᱮ ᱚᱞᱚᱜ ᱠᱟᱱᱟ, ᱟᱞᱮ ᱦᱚᱸ ᱢᱩᱨᱢᱩ, ᱴᱩᱰᱩ, ᱦᱮᱢᱵᱨᱚᱢ ᱜᱮᱞᱮ ᱚᱞᱚᱜ ᱠᱟᱱᱟ᱾ ᱟᱯᱮ ᱯᱮ ᱵᱟᱦᱟ ᱥᱚᱨᱦᱟᱭᱚᱜ ᱠᱟᱱᱟ, ᱟᱞᱮ ᱦᱚᱸᱞᱮ ᱵᱟᱦᱟ ᱥᱚᱨᱦᱟᱭᱚᱜ ᱠᱟᱱᱟ᱾ ᱟᱞᱮᱭᱟᱜ ᱥᱚᱢᱟᱡᱽ ᱨᱮ ᱞᱮᱠᱟᱛᱮ ᱟᱞᱮ ᱚᱱᱟ ᱠᱚᱞᱮ, ᱪᱮᱫᱟᱜ ᱡᱮ ᱟᱞᱮ ᱫᱚ ᱢᱤᱫᱴᱮᱡ ᱥᱚᱢᱟᱡᱽ ᱨᱮᱱ ᱦᱚᱲ ᱠᱟᱱᱟᱞᱮ, ᱟᱯᱮ ᱞᱮᱠᱟᱱ ᱜᱮ᱾ ᱢᱮᱱᱠᱷᱟᱱ ᱪᱮᱫ ᱞᱮᱠᱟᱛᱮ ᱟᱞᱮ ᱫᱚᱞᱮ ᱵᱷᱮᱜᱟᱨᱚᱜ ᱠᱟᱱᱟ? ᱵᱟᱝ ᱜᱮᱞᱮ ᱵᱷᱮᱜᱟᱨ, ᱥᱤᱨᱯ ᱢᱚᱱ ᱞᱮ ᱟᱹᱪᱩᱨ ᱠᱟᱫᱟ᱾ ᱢᱚᱱ ᱦᱤᱥᱟᱹᱵ ᱞᱮᱠᱟᱛᱮ ᱫᱷᱚᱨᱚᱢ, ᱚᱠᱟᱴᱟᱜ ᱫᱚᱠᱚ ᱢᱮᱱ ᱠᱟᱫᱟ ᱠᱷᱨᱤᱥᱴᱤᱭᱟᱱ᱾ ᱥᱤᱨᱡᱟᱹᱣ ᱯᱩᱛᱷᱤ 11 ᱦᱟᱹᱴᱤᱧ 1 ᱠᱷᱚᱱ 9 ᱟᱭᱟᱛ ᱨᱮᱵᱚᱱ ᱯᱟᱲᱦᱟᱣ ᱞᱮᱠᱷᱟᱱ ᱟᱵᱚ ᱱᱚᱰᱮ ᱵᱚᱱ ᱧᱟᱢᱟ᱾ ᱛᱷᱚᱲᱟ ᱚᱱᱟᱧ ᱯᱟᱲᱦᱟᱣ ᱟᱸᱡᱚᱢ ᱟᱵᱚᱱᱟ, ᱪᱮᱫ ᱮ ᱢᱮᱛᱟ ᱵᱚᱱ ᱠᱟᱱᱟ ᱵᱟᱭᱵᱮᱞ ᱨᱮ᱾ ᱛᱮᱦᱮᱧ ᱡᱟᱦᱟᱸ ᱚᱱᱟ ᱵᱟᱭᱵᱮᱞ ᱨᱮᱱᱟᱜ ᱠᱟᱛᱷᱟᱢ ᱨᱚᱲᱮᱫᱼᱟ, ᱵᱟᱭᱵᱮᱞ ᱠᱷᱚᱱᱟᱜ ᱠᱟᱹᱡ ᱩᱰᱩᱠᱚᱜ ᱢᱮ᱾ ᱡᱩᱫᱤ ᱥᱟᱹᱨᱤᱜᱮᱢ ᱥᱟᱱᱛᱟᱲ ᱦᱚᱯᱚᱱ ᱠᱟᱱᱟ, ᱥᱟᱱᱛᱟᱲᱟᱜ ᱢᱟᱭᱟᱢ ᱞᱤᱸᱜᱤᱜ ᱠᱟᱱᱟ, ᱚᱸᱰᱮ ᱠᱷᱚᱱᱟᱜ ᱩᱰᱩᱠ ᱠᱟᱛᱮ ᱥᱟᱶᱛᱟ ᱞᱮᱠᱟᱛᱮ ᱨᱚᱲ ᱢᱮ ᱫᱮᱞᱟ᱾ ᱡᱩᱫᱤ ᱥᱟᱹᱨᱤᱜᱮ ᱵᱤᱨᱳᱫᱷ ᱥᱟᱱᱟᱭᱮᱫ ᱢᱮᱭᱟ, ᱱᱚᱣᱟ ᱫᱚ ᱥᱟᱹᱨᱤ ᱠᱟᱛᱷᱟ ᱠᱟᱱᱟ᱾ ᱟᱢ ᱦᱚᱸᱢ ᱞᱟᱹᱭᱮᱜᱼᱟ ᱤᱝᱨᱮᱡᱽ ᱵᱚᱸᱜᱟ ᱵᱟᱝ ᱠᱟᱱᱟᱭ ᱡᱟᱦᱟᱸ ᱡᱤᱥᱩ, ᱩᱱᱤ ᱢᱟ ᱵᱚᱸᱜᱟ ᱜᱮ ᱵᱟᱝ ᱠᱟᱱᱟᱭ᱾ ᱛᱮᱦᱮᱧ ᱩᱱᱤ ᱡᱩᱫᱤ ᱮᱸᱜᱟᱛ ᱟᱯᱟᱛᱟᱜ ᱠᱚᱞᱮ ᱠᱷᱚᱱᱟᱜ ᱡᱟᱱᱟᱢ ᱦᱟᱛᱟᱣ ᱫᱟᱲᱮᱭᱟᱜᱼᱟ, ᱟᱢ ᱦᱚᱸᱛᱚᱢ ᱡᱟᱱᱟᱢ ᱟᱠᱟᱱᱟ ᱮᱸᱜᱟᱛ ᱟᱯᱟᱛ ᱠᱚᱞᱮ ᱠᱷᱚᱱᱟᱜ, ᱤᱧ ᱦᱚᱸᱧ ᱡᱟᱱᱟᱢ ᱟᱠᱟᱱᱟ ᱮᱸᱜᱟᱛ ᱟᱯᱟᱛ ᱠᱚᱞᱮ ᱠᱷᱚᱱᱟᱜ, ᱮᱸᱜᱟᱛ ᱟᱯᱟᱛᱟᱜ ᱫᱩᱞᱟᱹᱲ ᱛᱮ᱾ ᱢᱟᱹᱱᱢᱤ ᱠᱟᱱᱟ ᱵᱚᱱ᱾ ᱟᱨᱮ, ᱵᱚᱸᱜᱟ ᱵᱩᱨᱩ ᱫᱚᱠᱚ ᱵᱚᱸᱜᱟ ᱵᱩᱨᱩ ᱠᱟᱱᱟ᱾ ᱡᱟᱦᱟᱸ ᱵᱚᱸᱜᱟ ᱫᱤᱥᱚᱢ ᱨᱮ ᱢᱮᱱᱟᱜ ᱠᱚ ᱵᱚᱱᱟ, ᱟᱨ ᱵᱚᱸᱜᱟ ᱵᱩᱨᱩ ᱟᱵᱚ ᱠᱚ ᱥᱤᱨᱡᱚᱱ ᱟᱠᱟᱫ ᱵᱚᱱᱟ, ᱢᱟᱹᱱᱢᱤ ᱠᱟᱱᱟ ᱵᱚᱱ, ᱫᱷᱟᱹᱨᱛᱤ ᱯᱩᱨᱤ ᱨᱮ ᱢᱮᱱᱟᱜ ᱵᱚᱱᱟ᱾ ᱟᱨ ᱛᱮᱦᱮᱧ ᱱᱚᱜᱼᱚ ᱱᱚᱰᱮ ᱡᱟᱦᱟᱸᱭ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ, ᱛᱮᱦᱮᱧ ᱟᱢ ᱞᱮᱠᱟᱱ ᱦᱚᱲ ᱥᱮ ᱥᱮᱫᱟᱭ ᱦᱚᱸᱠᱚ ᱛᱟᱦᱮᱸ ᱠᱟᱱᱟ᱾ ᱛᱮᱦᱮᱧ ᱱᱚᱜᱼᱚᱭ ᱡᱮ ᱛᱤᱱᱟᱹᱜ ᱜᱟᱱ ᱪᱮᱱᱮᱞᱮᱢ, ᱡᱟᱦᱟᱸᱭ ᱜᱮ ᱥᱟᱶᱛᱟ ᱥᱚᱢᱟᱡᱽ ᱵᱟᱧᱪᱟᱜ ᱢᱟ ᱚᱱᱠᱟᱱᱟᱜ ᱠᱚ ᱠᱟᱹᱢᱤ ᱠᱟᱱᱟ, ᱨᱚᱲᱮᱫᱼᱟ ᱠᱚ, ᱮᱠᱫᱚᱢ ᱩᱱᱠᱩᱣᱟᱜ ᱵᱷᱤᱰᱤᱭᱳ ᱛᱷᱟᱢᱵᱽᱱᱮᱞᱮᱢ ᱞᱟᱜᱟᱣᱮᱫ ᱛᱟᱠᱚ ᱛᱮ ᱠᱟᱛᱷᱟ ᱦᱟᱸᱰᱮ ᱱᱟᱰᱮᱢ ᱜᱮᱫᱮᱫ ᱛᱟᱠᱚᱣᱟ ᱨᱳᱥᱴᱟᱨ ᱪᱮᱱᱮᱞ ᱞᱮᱠᱟ, ᱟᱨ ᱚᱱᱟ ᱵᱷᱤᱰᱤᱭᱳ ᱮᱴᱟᱜ ᱥᱮᱫ ᱢᱚᱦᱰᱟ ᱥᱟᱱᱟᱭᱮᱫ ᱢᱮᱭᱟ᱾ ᱟᱨ ᱛᱮᱦᱮᱧ ᱥᱟᱶᱛᱟ ᱱᱟᱥᱟᱣ ᱵᱟᱹᱭᱨᱤ ᱠᱟᱱᱟᱢ᱾ ᱥᱮᱫᱟᱭ ᱦᱚᱸᱠᱚ ᱛᱟᱦᱮᱸ ᱠᱟᱱᱟ ᱚᱱᱠᱟᱱ ᱠᱚ᱾ ᱛᱮ ᱥᱟᱹᱨᱤᱜᱮ ᱡᱩᱫᱤ ᱥᱟᱶᱛᱟ ᱨᱤᱱᱤᱡ ᱦᱚᱯᱚᱱᱮᱢ ᱦᱩᱭ ᱠᱚᱜᱼᱟ, ᱥᱟᱱᱛᱟᱲᱟᱜ ᱢᱟᱭᱟᱢ ᱞᱤᱸᱜᱤ ᱠᱚᱜᱼᱟ, ᱮᱸᱜᱟᱛ ᱟᱯᱟᱛᱟᱜ ᱥᱟᱹᱨᱤ ᱫᱩᱞᱟᱹᱲ ᱛᱮ ᱡᱟᱱᱟᱢ ᱦᱟᱛᱟᱣ ᱞᱮᱜᱼᱟ, ᱛᱟᱦᱚᱞᱮ ᱥᱟᱶᱛᱟ ᱨᱮᱱ ᱟᱹᱨᱤᱪᱟᱹᱞᱤ, ᱞᱟᱭᱼᱞᱟᱠᱪᱟᱨ, ᱵᱚᱸᱜᱟ ᱵᱩᱨᱩ, ᱱᱤᱭᱚᱢ ᱱᱮᱢᱟᱪᱟᱨ ᱚᱱᱟ ᱛᱟᱞᱟᱨᱮᱢ ᱛᱟᱦᱮᱸ ᱠᱚᱜᱼᱟ, ᱩᱱᱠᱩ ᱜᱮ ᱢᱟᱱᱟᱣ ᱵᱟᱛᱟᱣ ᱠᱮᱠᱚᱣᱟ᱾ ᱛᱮ ᱱᱩᱠᱩᱢ ᱧᱮᱞᱮᱫ ᱠᱚᱣᱟ ᱥᱮ? ᱚᱠᱚᱭ ᱠᱟᱱᱟ ᱠᱚ? ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱥᱤᱫᱩ ᱠᱟᱹᱱᱩ, ᱱᱩᱠᱩ ᱟᱵᱚᱣᱟᱜ ᱥᱟᱱᱛᱟᱲ ᱥᱟᱶᱛᱟ ᱵᱟᱧᱪᱟᱜ ᱢᱟ, ᱞᱟᱭᱼᱞᱟᱠᱪᱟᱨ ᱟᱹᱨᱤᱪᱟᱹᱞᱤ ᱟᱞᱚ ᱦᱤᱲᱤᱧ ᱟᱫᱚᱜ ᱢᱟ, ᱠᱷᱩᱫ ᱤᱝᱨᱮᱡᱽ ᱥᱟᱞᱟᱜ ᱠᱚ ᱞᱟᱹᱲᱦᱟᱹᱭ ᱞᱮᱜᱼᱟ᱾ ᱡᱚᱠᱷᱚᱱ ᱩᱱᱠᱩ ᱤᱝᱨᱮᱡᱽ ᱜᱮ ᱡᱳᱨ ᱢᱚᱥ ᱛᱮ ᱟᱵᱚ ᱥᱟᱱᱛᱟᱲᱟᱜ ᱢᱤᱥᱚᱱᱟᱨᱤ ᱠᱚ ᱵᱚᱞᱚ ᱠᱟᱛᱮ, ᱤᱝᱨᱮᱡᱽ ᱠᱚ ᱵᱚᱞᱚ ᱠᱟᱛᱮ ᱟᱵᱚᱣᱟᱜ ᱡᱟᱦᱮᱨ ᱜᱟᱲ ᱠᱚ ᱨᱟᱹᱯᱩᱫᱮᱫ ᱛᱟᱦᱮᱸᱫ, ᱡᱳᱨ ᱢᱚᱥ ᱛᱮ ᱤᱝᱨᱮᱡᱽ ᱢᱟ ᱠᱚ ᱫᱮᱵᱟ ᱥᱮᱵᱟ ᱦᱚᱪᱚᱭᱮᱫ ᱠᱚ ᱛᱟᱦᱮᱸᱫ, ᱩᱱ ᱥᱚᱢᱚᱭ ᱱᱩᱠᱩ ᱟᱜᱼᱥᱟᱨ ᱠᱟᱹᱯᱤ ᱟᱛᱮ ᱡᱟᱦᱟᱸ ᱫᱷᱚᱨᱚᱢ ᱥᱟᱯᱟᱵ ᱟᱛᱮ ᱠᱚ ᱩᱰᱩᱠ ᱞᱮᱱᱟ, ᱩᱱᱠᱩ ᱥᱟᱞᱟᱜ ᱞᱟᱹᱲᱦᱟᱹᱭ ᱠᱷᱟᱹᱛᱤᱨ᱾ ᱢᱮᱱᱠᱷᱟᱱ ᱱᱩᱠᱩ ᱚᱠᱚᱭ ᱠᱷᱟᱹᱛᱤᱨ ᱠᱚ ᱜᱚᱡ ᱦᱚᱪᱚ ᱟᱠᱟᱱᱟ? ᱟᱢ ᱞᱮᱠᱟᱱ ᱢᱟᱹᱱᱢᱤ ᱠᱷᱟᱹᱛᱤᱨ, ᱡᱟᱦᱟᱸᱭ ᱥᱟᱱᱛᱟᱲ ᱜᱮ ᱥᱟᱱᱛᱟᱲ ᱥᱟᱶᱛᱟ ᱨᱮᱱ ᱟᱹᱰᱤ ᱢᱟᱨᱟᱝ ᱵᱟᱹᱭᱨᱤ᱾ ᱛᱮ ᱚᱱᱠᱟᱱ ᱢᱟᱹᱱᱢᱤ ᱜᱮ ᱟᱢ ᱛᱮᱦᱮᱧ ᱡᱟᱱᱟᱢᱮᱢ ᱦᱟᱛᱟᱣ ᱟᱠᱟᱫᱼᱟ᱾ ᱥᱟᱱᱛᱟᱲ ᱥᱚᱢᱟᱡᱽ ᱵᱟᱧᱪᱟᱜ ᱢᱟ, ᱚᱱᱠᱟᱱᱟᱜ ᱠᱟᱹᱢᱤ ᱢᱮᱥᱮᱧ ᱧᱮᱞ ᱢᱮᱭᱟ᱾ ᱤᱝᱨᱮᱡᱟᱜ ᱟᱹᱨᱤᱪᱟᱹᱞᱤ, ᱤᱝᱨᱮᱡᱽ ᱨᱮᱱ ᱵᱚᱸᱜᱟ ᱵᱩᱨᱩ, ᱤᱝᱨᱮᱡᱟᱜ ᱚᱱᱟ ᱵᱟᱧᱪᱟᱜ ᱢᱟ, ᱪᱮᱫᱟᱜ ᱚᱱᱟᱢ ᱪᱷᱩᱴᱟᱹᱣ ᱠᱟᱱᱟ? ᱩᱱᱠᱩᱣᱟᱜ ᱡᱟᱦᱟᱸ ᱡᱟᱹᱛᱤ ᱫᱷᱚᱨᱚᱢ ᱫᱟᱨᱮ, ᱚᱱᱟ ᱵᱟᱧᱪᱟᱜ ᱢᱟ, ᱡᱤᱥᱩ, ᱡᱳᱥᱮᱯ, ᱢᱟᱨᱤᱭᱟ, ᱚᱱᱟᱢ ᱯᱨᱚᱪᱟᱨ ᱯᱟᱥᱱᱟᱣᱮᱫᱼᱟ᱾ ᱟᱨ ᱵᱟᱭᱵᱮᱞ ᱠᱷᱚᱱᱟᱜ ᱚᱰᱚᱠᱚᱜ ᱢᱮ᱾ ᱛᱮᱦᱮᱧ ᱵᱟᱭᱵᱮᱞ ᱥᱟᱱᱛᱟᱲ ᱠᱚ ᱚᱞ ᱟᱠᱟᱫᱼᱟ ᱠᱤ? ᱥᱟᱱᱛᱟᱲᱟᱜ ᱚᱞ ᱯᱩᱛᱷᱤ ᱠᱟᱱᱟ? ᱟᱨᱮ, ᱤᱝᱨᱮᱡᱟᱜ ᱚᱞ ᱯᱩᱛᱷᱤ ᱠᱟᱱᱟ᱾ ᱤᱝᱨᱮᱡᱽ ᱠᱚ ᱚᱞ ᱟᱠᱟᱜᱼᱟ ᱡᱟᱛᱮ ᱟᱵᱚᱣᱟᱜ ᱵᱚᱦᱚᱜ ᱠᱚ ᱪᱟᱵᱟᱭ ᱛᱟᱵᱚᱱᱟ᱾ ᱡᱟᱦᱟᱸᱭ ᱤᱧ ᱨᱮᱡ, ᱟᱢ ᱨᱮᱡ, ᱩᱱᱠᱩ ᱜᱮ ᱤᱝᱨᱮᱡᱽ᱾ ᱡᱷᱚᱛᱚᱣᱟᱜ ᱠᱚ ᱨᱮᱡ ᱤᱫᱤ ᱟᱠᱟᱫ ᱵᱚᱱᱟ᱾ ᱠᱩᱢᱵᱽᱲᱩ ᱯᱩᱞᱤᱥ ᱞᱟᱜᱟ ᱠᱚ ᱦᱮᱡ ᱞᱮᱱᱟ᱾ ᱤᱧ ᱤᱝᱨᱮᱡᱽ ᱤᱧ ᱨᱳᱦᱮᱫᱮᱫ ᱠᱚᱣᱟ, ᱟᱢ ᱪᱮᱫᱟᱜ ᱦᱟᱹᱥᱩᱭᱮᱫ ᱢᱮᱭᱟ? ᱱᱤᱥᱪᱳᱭ ᱤᱝᱨᱮᱡᱟᱜ ᱢᱟᱭᱟᱢ ᱟᱢ ᱠᱚ ᱫᱩᱞ ᱠᱟᱜ ᱢᱮᱭᱟ᱾ ᱟᱨᱦᱚᱸ ᱟᱢ ᱢᱟ ᱛᱩᱲᱩᱠ ᱞᱮᱠᱟ ᱫᱟᱹᱲᱤᱭᱟᱹᱢ ᱫᱚᱦᱚ ᱟᱠᱟᱫ ᱜᱟᱪᱚᱢ ᱠᱚ, ᱢᱟᱱᱮ ᱴᱷᱤᱠᱟᱹᱬ ᱵᱟᱹᱱᱩᱜ ᱛᱟᱢᱟ ᱟᱢᱟᱜ ᱢᱟ᱾ ᱥᱟᱹᱨᱤᱜᱮ ᱡᱩᱫᱤ ᱢᱟᱭᱟᱢ ᱞᱤᱸᱜᱤᱜ ᱠᱟᱱ ᱛᱟᱢᱟ, ᱱᱩᱠᱩ ᱞᱮᱠᱟ ᱫᱮᱞᱟ ᱠᱟᱹᱢᱤ ᱢᱮ᱾ ᱛᱤᱞᱠᱟᱹ ᱢᱟᱹᱡᱷᱤ ᱠᱩᱞ ᱞᱮᱠᱟᱭ ᱛᱟᱦᱮᱸ ᱠᱟᱱᱟ᱾ ᱛᱮᱦᱮᱧ ᱫᱤᱥᱚᱢ ᱡᱟᱦᱮᱨ ᱠᱷᱚᱱᱟᱜ ᱡᱟᱦᱟᱸ ᱞᱮ ᱠᱟᱹᱢᱤᱭᱮᱫᱼᱟ, ᱡᱟᱦᱟᱸ ᱚᱱᱟ ᱵᱷᱤᱰᱤᱭᱳ ᱵᱮᱱᱟᱣ ᱟᱠᱟᱱᱟ, ᱥᱟᱱᱛᱟᱲ ᱥᱚᱢᱟᱡᱽ ᱱᱟᱥᱟᱜ ᱢᱟ ᱚᱱᱠᱟᱱᱟᱜ ᱵᱷᱤᱰᱤᱭᱳ ᱫᱚ ᱵᱟᱝ ᱵᱮᱱᱟᱣ ᱠᱟᱱᱟ, ᱵᱟᱧᱪᱟᱜ ᱢᱟ᱾ ᱥᱟᱱᱛᱟᱲ ᱛᱮᱦᱮᱧ ᱥᱟᱱᱛᱟᱲ ᱵᱚᱸᱜᱟ ᱵᱩᱨᱩ ᱵᱟᱯᱮ ᱴᱷᱟᱹᱣᱠᱟᱹ ᱦᱚᱪᱚ ᱟᱠᱚ ᱠᱟᱱᱟ ᱟᱯᱮ ᱞᱮᱠᱟᱱ ᱡᱟᱞ ᱪᱟᱴᱟᱜ ᱢᱟᱹᱱᱢᱤ ᱠᱷᱟᱹᱛᱤᱨ᱾ ᱫᱟᱞᱟᱞᱜᱤᱨᱤ ᱯᱮ ᱪᱟᱹᱞᱩ ᱟᱠᱟᱫᱼᱟ᱾ ᱡᱷᱚᱛᱚ ᱥᱟᱱᱛᱟᱲ ᱱᱤᱡᱮᱨᱟᱜ ᱟᱹᱨᱤᱪᱟᱹᱞᱤ, ᱱᱤᱡᱮᱨᱟᱜ ᱞᱟᱭᱼᱞᱟᱠᱪᱟᱨ ᱚᱱᱟ ᱵᱟᱹᱜᱤ ᱠᱟᱛᱮ, ᱱᱤᱡᱮ ᱥᱟᱱᱛᱟᱲᱟᱜ ᱯᱚᱨᱚᱵᱽ ᱯᱩᱱᱟᱹᱭ ᱵᱟᱹᱜᱤ ᱠᱟᱛᱮ, ᱩᱱᱠᱩ ᱡᱷᱚᱛᱚ ᱠᱚ ᱤᱝᱨᱮᱡᱽ ᱪᱟᱵᱟᱜ ᱢᱟ, ᱚᱱᱠᱟᱱᱟᱜ ᱯᱮ ᱠᱟᱹᱢᱤᱭᱮᱫᱼᱟ᱾ ᱛᱮᱦᱮᱧ ᱢᱩᱥᱞᱟᱹ ᱦᱚᱸ ᱥᱮ ᱟᱠᱚ ᱩᱠᱩᱱ ᱠᱷᱟᱹᱛᱤᱨ ᱟᱵᱚ ᱵᱚᱱ ᱞᱟᱹᱭᱮᱫ ᱠᱚᱣᱟ ᱵᱚᱱ ᱡᱚᱞᱦᱟ ᱠᱚ, ᱞᱚᱦᱚᱫ ᱯᱚᱦᱚᱫ ᱚᱱᱠᱟ ᱜᱮᱵᱚᱱ ᱞᱟᱹᱭᱮᱫ ᱠᱚᱣᱟ᱾ ᱢᱮᱱᱠᱷᱟᱱ ᱚᱱᱠᱟᱜᱮ ᱱᱩᱠᱩ ᱤᱦᱩᱫᱤ ᱡᱟᱹᱛ, ᱤᱝᱨᱮᱡᱽ ᱡᱟᱹᱛ ᱢᱤᱫ ᱡᱟᱹᱛ ᱠᱟᱱᱟ ᱠᱚ ᱩᱱᱠᱩ ᱫᱚ᱾ ᱟᱨ ᱛᱮᱦᱮᱧ ᱟᱢᱮᱢ ᱪᱟᱞᱟᱣ ᱟᱠᱟᱱᱟ, ᱪᱟᱞᱟᱣ ᱟᱠᱟᱱᱟᱢ, ᱛᱮᱦᱮᱧ ᱟᱢ ᱥᱟᱱᱛᱟᱲ ᱥᱟᱶᱛᱟ ᱵᱤᱠᱨᱤᱛᱤ ᱞᱟᱹᱜᱤᱫ ᱮᱢ ᱪᱮᱥᱴᱟᱭᱮᱫᱼᱟ, ᱢᱮᱱᱠᱷᱟᱱ ᱡᱟᱦᱟᱸᱭ ᱟᱞᱮ ᱥᱟᱱᱛᱟᱲ ᱠᱚᱣᱟᱜ ᱢᱟᱭᱟᱢ ᱞᱤᱸᱜᱤᱜ ᱠᱟᱱᱟ, ᱡᱟᱦᱟᱸᱭᱟᱜ ᱦᱚᱲᱢᱚ ᱨᱮ ᱥᱤᱫᱩ ᱠᱟᱹᱱᱦᱩ ᱛᱤᱞᱠᱟᱹ ᱢᱟᱹᱡᱷᱤ ᱠᱚᱣᱟᱜ ᱢᱟᱭᱟᱢ ᱡᱟᱦᱟᱸ ᱞᱤᱸᱜᱤᱜ ᱠᱟᱱᱟ, ᱡᱟᱦᱟᱸ ᱵᱤᱠᱨᱤᱛᱤ ᱟᱯᱮ ᱯᱮ ᱪᱮᱥᱴᱟᱭᱮᱫᱼᱟ ᱥᱮ ᱟᱢᱮᱢ ᱪᱮᱥᱴᱟᱭᱮᱫᱼᱟ, ᱟᱢᱜᱤᱧ ᱞᱟᱹᱭᱟᱢ ᱠᱟᱱᱟ, ᱮᱴᱟᱜ ᱦᱚᱲ ᱫᱚ ᱟᱞᱚ ᱦᱟᱹᱥᱩ ᱯᱮ ᱢᱟ᱾ ᱡᱟᱦᱟᱸ ᱯᱮ ᱵᱤᱠᱨᱤᱛᱤ ᱯᱮ ᱪᱮᱥᱴᱟᱭᱮᱫᱼᱟ, ᱢᱟᱞᱚᱴ ᱯᱮ ᱪᱮᱥᱴᱟᱭᱮᱫᱼᱟ ᱥᱟᱱᱛᱟᱲ ᱥᱟᱶᱛᱟ, ᱟᱞᱮ ᱚᱱᱟ ᱵᱟᱧᱪᱟᱣ ᱞᱟᱹᱜᱤᱫ ᱟᱞᱮ ᱦᱚᱸᱞᱮ ᱨᱚᱲᱟ ᱟᱨ ᱞᱮ ᱠᱟᱹᱢᱤᱭᱟ᱾ ᱛᱮᱦᱮᱧ ᱦᱮᱨᱮᱞ ᱦᱚᱯᱚᱱ ᱠᱷᱟᱱᱮᱢ ᱫᱮᱞᱟ ᱦᱤᱡᱩᱜ ᱢᱮ, ᱥᱟᱱᱛᱟᱲ ᱥᱟᱶᱛᱟ ᱨᱮ ᱛᱟᱦᱮᱸ ᱠᱟᱛᱮ ᱥᱟᱱᱛᱟᱲ ᱥᱚᱢᱟᱡᱽ ᱵᱟᱧᱪᱟᱜ ᱢᱟ᱾ ᱟᱞᱟᱝᱟᱜ ᱡᱟᱦᱟᱸ ᱡᱟᱹᱛᱤ ᱫᱷᱚᱨᱚᱢ ᱫᱟᱨᱮ ᱠᱟᱱᱟ, ᱚᱱᱟ ᱵᱟᱧᱪᱟᱜ ᱢᱟ, ᱚᱱᱠᱟᱱᱟᱜ ᱠᱟᱹᱢᱤ ᱢᱮ, ᱫᱮᱞᱟᱧ ᱧᱮᱞ ᱢᱮᱭᱟ ᱦᱮᱨᱮᱞ ᱠᱟᱱ ᱠᱷᱟᱱᱮᱢ᱾ ᱛᱮᱦᱮᱧ ᱱᱚᱰᱮ ᱚᱠᱚᱭ ᱡᱟᱹᱛ ᱦᱚᱸ ᱵᱟᱹᱧ ᱵᱤᱨᱳᱫ ᱟᱠᱟᱫ ᱠᱚᱣᱟ, ᱚᱠᱚᱭ ᱡᱟᱹᱛ ᱦᱚᱸ ᱵᱟᱹᱧ ᱵᱤᱨᱳᱫ ᱟᱠᱟᱫ ᱠᱚᱣᱟ, ᱥᱩᱫᱷᱩ ᱥᱟᱱᱛᱟᱲ ᱢᱮᱫ ᱢᱟᱨᱥᱟᱞ ᱵᱩᱥᱟᱹᱲ ᱟᱠᱚ ᱢᱟ᱾ ᱟᱨ ᱥᱟᱶᱛᱟ ᱮᱵᱷᱮᱱ ᱵᱟᱨ ᱵᱟᱨ ᱩᱱᱤᱭᱟᱜ ᱪᱷᱚᱵᱤ ᱪᱮᱫᱟᱜ ᱮᱢ ᱰᱷᱟᱞᱟᱣᱮᱫ ᱛᱟᱭᱟ ᱤᱭᱟᱹ ᱨᱮ, ᱛᱷᱟᱢᱵᱽᱱᱮᱞ ᱨᱮ? ᱵᱷᱤᱭᱩᱡᱽ ᱠᱚ ᱵᱟᱲᱦᱟᱜ ᱢᱟ᱾ ᱥᱟᱶᱛᱟ ᱮᱵᱷᱮᱱᱟᱜ ᱤᱡ ᱛᱮ ᱟᱢ 10 ᱫᱷᱟᱣᱮᱢ ᱱᱟᱲᱠᱟ ᱞᱮᱱᱠᱷᱟᱱ ᱛᱚᱵᱮᱱᱟ ᱥᱟᱶᱛᱟ ᱮᱵᱷᱮᱱ ᱡᱟᱦᱟᱸᱭ ᱠᱟᱹᱢᱤᱭᱮᱫᱼᱟ, ᱥᱟᱶᱛᱟ ᱨᱮᱱ ᱢᱟᱹᱱᱢᱤ ᱡᱟᱦᱟᱸᱭ ᱮᱵᱷᱮᱱ ᱦᱚᱪᱚᱭᱮᱫ ᱠᱚᱣᱟ ᱥᱮ, ᱚᱱᱠᱟᱱᱟᱜ ᱮᱢ ᱠᱟᱹᱢᱤ ᱫᱟᱲᱮᱭᱟᱜᱼᱟ᱾ 10 ᱵᱟᱨ ᱩᱱᱤᱭᱟᱜ ᱤᱡ ᱛᱮ ᱱᱟᱲᱠᱟ ᱦᱩᱭᱩᱜ ᱛᱟᱢᱟ᱾ ᱩᱱᱤ ᱵᱚᱫᱱᱟᱢ ᱟᱞᱚᱢ ᱨᱤᱠᱟᱹᱭᱟ᱾ ᱛᱮ ᱥᱟᱹᱨᱤ ᱜᱮ ᱡᱩᱫᱤᱢ ᱦᱮᱨᱮᱞ ᱦᱚᱯᱚᱱ ᱠᱟᱱᱟ, ᱫᱮᱞᱟ ᱚᱱᱟ ᱵᱟᱭᱵᱮᱞ ᱠᱷᱚᱱᱟᱜ ᱚᱰᱚᱠ ᱦᱮᱡ ᱠᱟᱛᱮ ᱫᱮᱞᱟ ᱥᱟᱶᱛᱟ ᱨᱮᱱᱟᱜ ᱨᱚᱯᱚᱲ ᱢᱮ᱾ ᱛᱮᱦᱮᱧ ᱪᱮᱫ ᱮᱢ ᱞᱟᱹᱭᱮᱜᱼᱟ? ᱥᱟᱹᱨᱤ ᱟᱨ ᱥᱟᱨᱱᱟ᱾ ᱟᱞᱮ ᱥᱟᱹᱨᱤ ᱟᱨ ᱥᱟᱨᱱᱟ ᱡᱟᱦᱟᱸ ᱜᱮ ᱛᱮᱦᱮᱧ ᱵᱮᱯᱮᱜᱮᱫ ᱪᱟᱞᱟᱜ ᱠᱟᱱᱟ, ᱨᱚᱯᱚᱲ ᱠᱟᱛᱮ ᱞᱮ ᱥᱚᱢᱟᱫᱷᱟᱱᱟ, ᱢᱤᱫᱴᱟᱝ ᱞᱮ ᱜᱚᱴᱟᱭᱟ᱾ ᱢᱮᱱᱠᱷᱟᱱ ᱟᱞᱮ ᱥᱟᱹᱨᱤ ᱥᱟᱨᱱᱟ ᱛᱮᱦᱮᱧ ᱡᱟᱦᱟᱸᱭ ᱠᱚ ᱢᱟᱱᱟᱣᱮᱫ, ᱥᱟᱱᱛᱟᱲ ᱥᱟᱶᱛᱟ ᱨᱮ ᱢᱮᱱᱟᱜ ᱠᱚᱣᱟ, ᱨᱟᱦᱤ ᱪᱟᱸᱰᱳᱞ ᱪᱟᱞᱟᱱ ᱛᱮᱞᱮ ᱵᱟᱯᱞᱟᱜ ᱠᱟᱱᱟ᱾ ᱢᱤᱫᱴᱟᱝ ᱜᱤᱫᱽᱨᱟᱹ ᱡᱟᱱᱟᱢ ᱞᱮᱱᱠᱷᱟᱱ ᱡᱟᱱᱟᱢ 5 ᱢᱟᱦᱟ ᱨᱮ ᱱᱤᱢ ᱫᱟᱜ ᱢᱟᱹᱰᱤ ᱞᱮ ᱵᱚᱸᱜᱟᱭᱮᱜᱼᱟ᱾ ᱵᱚᱸᱜᱟ ᱵᱩᱨᱩ ᱠᱟᱛᱮ ᱡᱟᱹᱛᱤ ᱛᱟᱞᱟᱜ ᱠᱟᱱᱟᱞᱮ᱾ ᱛᱮᱦᱮᱧ ᱚᱱᱟ ᱠᱚ ᱟᱯᱮ ᱠᱚᱞᱥᱟ ᱜᱤᱰᱤ ᱠᱟᱜᱼᱟ, ᱟᱨᱚᱢ ᱞᱟᱹᱭᱮᱜᱼᱟ ᱵᱟᱝᱟ ᱥᱟᱱᱛᱟᱲ ᱥᱟᱶᱛᱟ ᱨᱮᱜᱮ ᱢᱤᱱᱟᱹᱧᱟ᱾ ᱥᱟᱱᱛᱟᱲ ᱥᱟᱶᱛᱟ ᱯᱮ ᱞᱮᱵᱫᱟ ᱜᱤᱰᱤ ᱦᱚᱴᱚ ᱠᱟᱜᱼᱟ᱾ ᱟᱨ ᱱᱩᱜᱼᱩ ᱱᱩᱠᱩ ᱡᱟᱦᱟᱸᱭ ᱤᱝᱨᱮᱡᱽ ᱦᱚᱯᱚᱱᱚᱜ ᱠᱟᱱᱟᱢ, ᱥᱟᱱᱛᱟᱲ ᱡᱩᱫᱤᱢ ᱛᱟᱦᱮᱸ ᱠᱚᱜᱼᱟ, ᱥᱟᱱᱛᱟᱲ ᱥᱟᱶᱛᱟ ᱨᱮᱜᱮᱢ ᱛᱟᱦᱮᱸ ᱠᱚᱜᱼᱟ᱾ ᱥᱟᱱᱛᱟᱲ ᱥᱟᱶᱛᱟ ᱨᱮᱱ ᱵᱚᱸᱜᱟ ᱵᱩᱨᱩ ᱜᱮᱢ ᱢᱟᱱᱟᱣ ᱠᱮᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱟᱨ ᱟᱢ ᱞᱮᱠᱟ ᱱᱚᱜᱼᱚ ᱱᱚᱝᱠᱟᱱ ᱡᱟᱞ ᱪᱟᱴᱟᱜ ᱢᱟᱹᱱᱢᱤ, ᱡᱟᱦᱟᱸᱭ ᱠᱷᱩᱫ ᱩᱱ ᱥᱚᱢᱚᱭ ᱤᱝᱨᱮᱡᱽ ᱥᱟᱞᱟᱜ ᱜᱟᱛᱮ ᱠᱟᱛᱮ ᱱᱩᱠᱩ ᱠᱚ ᱥᱟᱵ ᱦᱚᱪᱚ ᱞᱮᱫ ᱠᱚᱣᱟ, ᱛᱮᱦᱮᱧ ᱩᱱᱤᱜᱮ ᱟᱢᱮᱢ ᱡᱟᱱᱟᱢ ᱟᱠᱟᱱᱟ᱾ ᱱᱤᱛᱚᱜ ᱦᱚᱸ ᱥᱟᱱᱛᱟᱲ ᱥᱟᱶᱛᱟ ᱞᱟᱯᱟᱞᱟᱰᱩᱢ ᱪᱮᱥᱴᱟᱭᱮᱫᱼᱟ᱾ ᱦᱮᱨᱮᱞ ᱦᱚᱯᱚᱱ ᱠᱷᱟᱱᱮᱢ ᱫᱮᱞᱟ ᱥᱟᱱᱛᱟᱲ ᱥᱚᱢᱟᱡᱽ ᱵᱟᱧᱪᱟᱣ ᱢᱟ, ᱚᱱᱠᱟᱱᱟᱜ ᱠᱟᱹᱢᱤ ᱢᱮ᱾ ᱟᱫᱚ ᱩᱱ ᱥᱚᱢᱚᱭ ᱦᱚᱸ ᱱᱩᱠᱩ ᱠᱚ ᱞᱟᱹᱲᱦᱟᱹᱭ ᱞᱮᱜᱼᱟ, ᱡᱤᱣᱤ ᱦᱚᱲᱢᱚ ᱟᱞᱟᱭ ᱠᱟᱛᱮ ᱥᱟᱱᱛᱟᱲ ᱥᱚᱢᱟᱡᱽ ᱠᱚ ᱵᱟᱧᱪᱟᱣ ᱠᱟᱜᱼᱟ᱾ ᱛᱮᱦᱮᱧ ᱟᱞᱮ ᱞᱮ ᱞᱟᱹᱲᱦᱟᱹᱭᱟ᱾ ᱟᱨ ᱱᱚᱜᱼᱚᱭ ᱱᱚᱝᱠᱟᱱ ᱡᱟᱦᱟᱸᱭ ᱛᱮᱦᱮᱧ ᱥᱟᱱᱛᱟᱲ ᱥᱟᱶᱛᱟ ᱠᱚ ᱵᱟᱧᱪᱟᱣᱮᱫᱼᱟ, ᱡᱟᱦᱟᱸ ᱛᱤᱱᱟᱹᱜ ᱟᱹᱰᱤᱜᱟᱱ ᱤᱭᱩᱴᱩᱵᱽ ᱪᱮᱱᱮᱞ ᱦᱚᱸᱢ ᱵᱤᱨᱳᱫᱷ ᱟᱠᱟᱫ ᱠᱚᱣᱟ, ᱡᱟᱦᱟᱸᱭ ᱥᱟᱶᱛᱟ ᱵᱟᱧᱪᱟᱣ ᱠᱟᱛᱷᱟ ᱠᱚ ᱨᱚᱲᱮᱫᱼᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱱᱟᱯᱟᱭ ᱛᱟᱦᱮᱱ ᱢᱟ, ᱥᱟᱱᱛᱟᱲ ᱥᱟᱶᱛᱟ ᱨᱮᱱᱟᱜ ᱥᱚᱵ ᱥᱚᱢᱚᱭ ᱩᱱᱠᱩ ᱪᱮᱛᱟᱱ ᱨᱮ ᱵᱷᱤᱰᱤᱭᱳᱢ ᱵᱮᱱᱟᱣᱮᱫᱼᱟ᱾ ᱟᱢ ᱢᱟᱢ ᱫᱟᱹᱲ ᱠᱟᱜᱼᱟ ᱮᱴᱟᱜ ᱥᱟᱶᱛᱟ ᱛᱮ, ᱤᱝᱨᱮᱡᱽ ᱥᱟᱶᱛᱟ ᱛᱮ, ᱟᱨ ᱥᱟᱹᱨᱤ ᱠᱟᱛᱷᱟ ᱡᱚᱠᱷᱚᱱ ᱞᱟᱹᱭᱚᱜ ᱠᱟᱱᱟ ᱛᱚᱠᱷᱚᱱ ᱢᱟ ᱦᱟᱹᱥᱩ ᱠᱟᱱᱟ᱾ ᱦᱟᱹᱥᱩ ᱫᱚ ᱵᱩᱡᱷᱟᱹᱜᱼᱟ᱾ ᱛᱮᱦᱮᱧ ᱡᱩᱫᱤ ᱦᱮᱨᱮᱞ ᱦᱚᱯᱚᱱ ᱠᱷᱟᱱᱮᱢ, ᱫᱮᱞᱟ ᱫᱤᱥᱚᱢ ᱡᱟᱦᱮᱨ ᱜᱟᱲ ᱦᱤᱡᱩᱜ ᱢᱮ, ᱨᱚᱯᱚᱲᱟᱞᱟᱝ᱾ ᱛᱮᱦᱮᱧ ᱥᱟᱱᱛᱟᱲ ᱥᱟᱶᱛᱟ ᱪᱮᱫ ᱠᱟᱱᱟ ᱵᱟᱝ ᱠᱟᱱᱟ, ᱥᱮ ᱟᱵᱚᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱤᱧ ᱢᱟᱧ ᱞᱟᱹᱭᱮᱜᱼᱟ, ᱛᱤᱱᱟᱹᱜ ᱢᱟᱹᱱᱢᱤ ᱠᱚ ᱥᱮᱱ ᱨᱩᱣᱟᱹᱲ ᱠᱟᱱᱟ ᱠᱚ, ᱦᱮᱡ ᱨᱩᱣᱟᱹᱲᱚᱜᱼᱟ᱾ ᱟᱨ ᱛᱮᱦᱮᱧ ᱟᱯᱮ ᱞᱮᱠᱟᱱ ᱦᱚᱲ ᱠᱚᱜᱮ ᱦᱟᱸᱜ ᱵᱟᱨ ᱵᱟᱨ ᱢᱟᱨᱟᱝ ᱵᱩᱨᱩ ᱥᱚᱭᱛᱟᱱ ᱢᱮᱱᱛᱮ ᱯᱮ ᱫᱩᱥᱟᱹᱣᱮ ᱠᱟᱱᱟ᱾ ᱮᱱᱟᱝ ᱦᱚᱸ ᱡᱟᱦᱟᱸᱭ ᱤᱝᱨᱮᱡᱽ ᱦᱚᱯᱚᱱ ᱠᱟᱱᱟ ᱠᱚ, ᱪᱤᱞᱤ ᱢᱮᱨᱤ ᱴᱮᱨᱤ ᱠᱚ, ᱛᱮᱦᱮᱧ ᱩᱱᱠᱩ ᱠᱚ ᱠᱷᱩᱫ ᱢᱟᱨᱟᱝ ᱵᱩᱨᱩ ᱥᱚᱭᱛᱟᱱ ᱠᱚ ᱫᱚᱥᱮ ᱠᱟᱱᱟ᱾ ᱛᱮᱦᱮᱧ ᱢᱟᱨᱟᱝ ᱵᱩᱨᱩ ᱪᱤᱞᱤ ᱠᱟᱱᱟᱭ ᱥᱮ ᱦᱩᱫᱤᱥ ᱜᱮ ᱵᱟᱹᱱᱩᱜ ᱛᱟᱯᱮᱭᱟ᱾ ᱛᱮᱦᱮᱧ ᱡᱟᱱᱟᱢ ᱠᱷᱚᱱᱟᱜ ᱩᱱᱤᱭᱟᱜ ᱦᱤᱨᱞᱟᱹ ᱨᱮᱯᱮ ᱦᱟᱨᱟ ᱵᱩᱨᱩᱭᱮᱱᱟ᱾ ᱩᱱᱤᱭᱟᱜ ᱮᱢ ᱪᱟᱞ ᱡᱟᱦᱟᱸ ᱯᱟᱹᱨᱤᱥ ᱠᱟᱱᱟ, ᱦᱮᱢᱵᱨᱚᱢ, ᱠᱤᱥᱠᱩ, ᱴᱩᱰᱩ, ᱵᱟᱥᱠᱮ, ᱛᱮᱦᱮᱧ ᱚᱱᱟ ᱛᱮᱯᱮ ᱚᱞᱚᱜ ᱠᱟᱱᱟ ᱟᱨ ᱩᱱᱤ ᱜᱮᱯᱮ ᱞᱮᱵᱮᱫ ᱠᱟᱱᱟ᱾ ᱛᱤᱥ ᱨᱮᱦᱚᱸ ᱥᱟᱱᱛᱤ ᱫᱚ ᱵᱟᱯᱮ ᱛᱟᱦᱮᱱᱟ᱾ ᱟᱯᱮ ᱞᱮᱠᱟ ᱱᱚᱜᱼᱚ ᱱᱚᱝᱠᱟᱱ ᱡᱟᱞ ᱪᱟᱴᱟᱜ ᱦᱚᱲ ᱠᱚᱜᱮ ᱥᱮ ᱛᱮᱦᱮᱧ ᱥᱟᱱᱛᱟᱲ ᱥᱚᱢᱟᱡᱽ ᱯᱮ ᱡᱚᱢᱮᱜᱼᱟ᱾ ᱥᱟᱱᱛᱟᱲ ᱥᱚᱢᱟᱡᱽ ᱨᱮᱱ ᱢᱤᱫ ᱛᱤᱡᱩ ᱠᱟᱱᱟ ᱯᱮ, ᱜᱟᱸᱰᱟᱨ ᱠᱟᱱᱟ ᱯᱮ᱾ ᱢᱤᱫ ᱥᱚᱢᱚᱭ ᱤᱝᱨᱮᱡᱽ ᱥᱟᱞᱟᱜ ᱜᱟᱛᱮ ᱠᱟᱛᱮ ᱤᱝᱨᱮᱡᱽ ᱴᱷᱮᱱ ᱯᱮ ᱠᱤᱨᱤᱧ ᱟᱹᱠᱷᱨᱤᱧ ᱞᱮᱱᱟ, ᱟᱨ ᱱᱤᱛᱚᱝ ᱦᱚᱸᱯᱮ ᱡᱟᱱᱟᱢ ᱟᱠᱟᱱᱟ ᱚᱱᱠᱟᱱ ᱦᱚᱲ ᱠᱚᱜᱮ᱾ ᱡᱟᱦᱟᱸ ᱤᱝᱨᱮᱡᱽ ᱥᱟᱞᱟᱜ ᱜᱟᱛᱮ ᱠᱟᱛᱮ ᱥᱤᱫᱩ ᱠᱟᱹᱱᱦᱩ ᱛᱤᱞᱠᱟᱹ ᱢᱟᱹᱡᱷᱤ ᱠᱚ ᱥᱟᱵ ᱞᱮᱫ ᱠᱚᱣᱟ, ᱵᱟᱹᱭᱨᱤ ᱫᱚ ᱥᱟᱱᱛᱟᱲ ᱜᱮᱠᱚ ᱛᱟᱦᱮᱸ ᱠᱟᱱᱟ, ᱥᱟᱱᱛᱟᱲ ᱥᱚᱢᱟᱡᱽ ᱨᱮᱱ ᱵᱟᱹᱭᱨᱤ᱾ ᱟᱨ ᱩᱱᱠᱩ ᱫᱚ ᱛᱮᱦᱮᱧ ᱟᱢ ᱞᱮᱠᱟᱱ ᱦᱚᱲ ᱜᱮ ᱠᱟᱱᱟ ᱠᱚ᱾ ᱛᱮᱦᱮᱧ ᱟᱢ ᱜᱤᱧ ᱞᱟᱹᱭᱟᱢ ᱠᱟᱱᱟ, ᱮᱴᱟᱜ ᱦᱚᱲ ᱫᱚ ᱟᱞᱚ ᱦᱟᱹᱥᱩ ᱠᱚᱢᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱵᱚᱱ ᱛᱷᱩᱠᱩᱢ ᱫᱚᱦᱚ ᱠᱮᱜᱼᱟ᱾ ᱟᱨ ᱚᱱᱮ ᱵᱟᱨ ᱵᱟᱨ ᱞᱤᱧ ᱞᱟᱹᱭᱮᱜᱼᱟ, ᱵᱟᱭᱵᱮᱞ ᱨᱮ ᱟᱞᱚᱢ ᱦᱤᱡᱩᱜᱼᱟ᱾ ᱵᱟᱭᱵᱮᱞ ᱫᱚ ᱥᱟᱱᱛᱟᱲᱟᱜ ᱚᱞ ᱯᱩᱛᱷᱤ ᱵᱟᱝ ᱠᱟᱱᱟ, ᱤᱝᱨᱮᱡᱽ ᱠᱚᱣᱟᱜ ᱚᱞ ᱯᱩᱛᱷᱤ ᱠᱟᱱᱟ᱾ ᱟᱨ ᱪᱮᱫ, ᱚᱠᱚᱭ ᱤᱥᱥᱚᱨᱮᱢ ᱞᱟᱹᱭᱮ ᱠᱟᱱᱟ? ᱤᱥᱥᱚᱨᱤᱡ ᱮᱠᱟᱯᱩᱛ ᱠᱟᱱᱟᱭ, ᱮᱠᱫᱚᱢ ᱠᱚᱞᱮ ᱨᱮ ᱡᱟᱱᱟᱢ ᱜᱚᱫ ᱠᱮᱫᱮᱭᱟᱭ ᱦᱟᱸᱜ᱾ ᱛᱟᱦᱞᱮ ᱟᱢ ᱦᱚᱸᱛᱚ ᱟᱭᱳᱣᱟᱜ ᱠᱚᱞᱮ ᱨᱮᱢ ᱡᱟᱱᱟᱢᱚᱜ ᱠᱟᱱᱟ᱾ ᱵᱟᱝᱢᱟ ᱡᱤᱥᱩ ᱦᱟᱸᱜ ᱤᱥᱥᱚᱨᱤᱡ ᱮᱠᱟᱯᱩᱛ ᱯᱩᱛᱨᱚ ᱠᱟᱱᱟᱭ᱾ ᱪᱤᱞᱤ ᱮᱠᱟᱯᱩᱛ ᱯᱩᱛᱨᱚ ᱦᱚᱸ ᱵᱟᱝ ᱠᱟᱱᱟᱭ᱾ ᱪᱤᱞᱤ ᱤᱥᱥᱚᱨ? ᱤᱥᱥᱚᱨ ᱠᱟᱛᱷᱟ ᱚᱠᱟ ᱠᱷᱚᱱᱟᱜ ᱦᱮᱡ ᱟᱠᱟᱱᱟ ᱵᱟᱲᱟᱭᱟᱢ? ᱚᱞᱪᱤᱠᱤ ᱯᱟᱲᱦᱟᱜ ᱢᱮ, ᱚᱞᱪᱤᱠᱤ ᱦᱚᱸ ᱛᱚ ᱵᱤᱨᱳᱫᱮᱜᱼᱟ᱾ ᱟᱢ ᱞᱮᱠᱟᱱ ᱦᱚᱲ ᱠᱚ ᱵᱤᱨᱳᱫᱮᱜᱼᱟ᱾ ᱟᱢᱤᱧ ᱞᱟᱹᱭᱟᱢ ᱠᱟᱱᱟ, ᱤ ᱤᱥ, ᱚ ᱚᱛ ᱚᱜ ᱚᱝ ᱚᱞ, ᱤ ᱤᱥ, ᱤᱦ ᱤᱧ ᱤᱨ, ᱚᱱᱮ ᱡᱮ ᱤᱥ, ᱤᱥ ᱨᱚᱲ ᱠᱷᱚᱱᱟᱜ ᱜᱮ ᱤᱥᱚᱨ᱾ ᱡᱟᱦᱟᱸᱭ ᱤᱥᱚᱨ ᱯᱮ ᱞᱟᱹᱭ ᱠᱟᱱᱟ, ᱩᱱᱤ ᱫᱚ ᱪᱤᱞᱤ ᱵᱚᱸᱜᱟ ᱵᱩᱨᱩ ᱦᱚᱸ ᱵᱟᱝ ᱠᱟᱱᱟᱭ, ᱢᱤᱫ ᱵᱟᱠᱩᱛ ᱠᱟᱱᱟᱭ᱾ ᱛᱮᱦᱮᱧ ᱡᱟᱦᱟᱸ ᱤᱝᱨᱮᱡᱟᱜ ᱡᱩᱫᱤᱢ ᱞᱟᱜᱟᱜ ᱠᱟᱱᱟ, ᱵᱷᱟᱜᱮ ᱴᱷᱤᱠ ᱞᱟᱜᱟᱜ ᱢᱮ ᱫᱮᱞᱟ᱾ ᱤᱝᱨᱮᱡᱟᱜ ᱡᱟᱦᱟᱸ ᱟᱹᱨᱤᱪᱟᱹᱞᱤ ᱥᱤᱥᱴᱮᱢ, ᱡᱩᱫᱤ ᱚᱱᱟ ᱞᱟᱹᱭᱮᱢ ᱠᱷᱚᱡᱚᱜ ᱠᱟᱱᱟ ᱥᱮ, ᱩᱱᱠᱩᱣᱟᱜ ᱪᱮᱫ ᱟᱹᱨᱤᱪᱟᱹᱞᱤ, ᱯᱚᱨᱚᱵᱽ ᱯᱩᱱᱟᱹᱭ ᱢᱟᱧ ᱞᱟᱹᱭ ᱟᱠᱟᱫᱼᱟ, ᱯᱷᱟᱫᱟᱨᱥ ᱰᱮ, ᱢᱟᱫᱟᱨᱥ ᱰᱮ, ᱪᱮᱛᱟᱛ ᱠᱚ, ᱰᱮ ᱪᱮᱛᱟᱛ ᱠᱚ, ᱤᱝᱨᱮᱡᱟᱜ ᱡᱟᱦᱟᱸ, ᱟᱨᱦᱚᱸ ᱩᱱᱠᱩᱣᱟᱜ ᱡᱟᱦᱟᱸ ᱟᱹᱨᱤᱪᱟᱹᱞᱤ, ᱮᱸᱜᱟ ᱦᱚᱯᱚᱱ ᱠᱚ ᱡᱚᱲᱮᱫ ᱡᱚᱯᱚᱴᱮᱫᱚᱜᱼᱟ, ᱡᱟᱦᱟᱸ ᱤᱭᱩᱨᱳᱯ ᱨᱮᱱ ᱦᱚᱲ ᱤᱡ ᱡᱮᱴᱮ, ᱤᱡ ᱠᱟᱛᱮ ᱤᱡ ᱵᱟᱠᱚ ᱟᱹᱨᱩᱵᱚᱜᱼᱟ᱾ ᱟᱨᱚᱢ ᱞᱟᱹᱭ ᱦᱚᱪᱚᱧᱟ ᱦᱟᱸᱜ, ᱮᱸᱜᱟ ᱦᱚᱯᱚᱱ ᱠᱚ ᱦᱟᱹᱲᱩᱵ ᱦᱟᱹᱯᱲᱩᱵᱚᱜᱼᱟ᱾ ᱟᱨ ᱟᱵᱚ ᱥᱟᱱᱛᱟᱲ ᱥᱮᱨᱣᱟ ᱢᱤᱫ ᱫᱷᱟᱣ ᱠᱚᱭᱚᱜ ᱟᱹᱪᱩᱨ ᱢᱮ᱾ ᱞᱚᱴᱟ ᱫᱟᱜ ᱫᱚᱦᱚ ᱠᱟᱛᱮ ᱦᱟᱱᱟ ᱥᱟ ᱱᱟᱣᱟ ᱠᱷᱚᱱᱟᱜ ᱵᱚᱱ ᱜᱚᱰ ᱡᱚᱦᱟᱨᱚᱜᱼᱟ᱾ ᱱᱩᱱᱟᱹᱜ ᱥᱚᱨᱮᱥ ᱟᱹᱨᱤᱪᱟᱹᱞᱤ ᱛᱮᱦᱮᱧ ᱯᱮ ᱞᱮᱵᱫᱟ ᱠᱟᱛᱮ ᱯᱮ ᱫᱟᱹᱲᱮᱜᱼᱟ᱾ ᱫᱮᱞᱟ ᱥᱟᱱᱛᱟᱲ ᱥᱟᱶᱛᱟ ᱨᱮ ᱨᱩᱣᱟᱹᱲ ᱦᱤᱡᱩᱜ ᱢᱮ᱾ ᱡᱩᱫᱤᱢ ᱦᱮᱨᱮᱞ ᱦᱚᱯᱚᱱ ᱠᱟᱱ ᱠᱷᱟᱱ, ᱥᱟᱶᱛᱟ ᱞᱟᱹᱜᱤᱫ ᱠᱟᱹᱢᱤ ᱢᱮ, ᱥᱚᱢᱟᱡᱽ ᱞᱟᱹᱜᱤᱫ ᱠᱟᱹᱢᱤ ᱢᱮ᱾ ᱱᱤᱡᱮᱨᱟᱜ ᱡᱟᱹᱛᱤ ᱫᱷᱚᱨᱚᱢ ᱫᱟᱨᱮ ᱚᱱᱟ ᱦᱟᱨᱟ ᱵᱩᱨᱩᱜ ᱢᱟ, ᱚᱱᱠᱟᱱᱟᱜ ᱠᱟᱹᱢᱤ ᱢᱮ᱾ ᱟᱵᱚᱨᱮᱱ ᱵᱚᱸᱜᱟ ᱵᱩᱨᱩ ᱨᱮᱜᱮ ᱢᱚᱱ ᱫᱚᱦᱚᱭ ᱢᱮ, ᱡᱟᱦᱟᱸ ᱨᱚᱜᱷᱩᱱᱟᱛᱷ ᱢᱩᱨᱢᱩᱭ ᱞᱟᱹᱭ ᱟᱠᱟᱫ᱾ ᱫᱮᱞᱟ ᱚᱱᱠᱟᱱᱟᱜ ᱠᱟᱹᱢᱤ ᱢᱮ᱾ ᱫᱮᱞᱟ ᱥᱚᱱᱮᱨ ᱥᱟᱶᱛᱟ ᱥᱚᱱᱟ ᱞᱮᱠᱟ ᱡᱷᱟᱠ ᱡᱷᱟᱠ ᱞᱟᱝ ᱫᱚᱦᱚᱭᱟ᱾ ᱛᱮᱦᱮᱧ ᱡᱟᱦᱟᱸ ᱚᱱᱟ ᱵᱷᱤᱰᱤᱭᱳ ᱞᱤᱧ ᱟᱲᱟᱜ ᱟᱠᱟᱫ, ᱚᱱᱟ ᱵᱷᱤᱰᱤᱭᱳ ᱫᱤᱥᱚᱢ ᱦᱚᱲ ᱠᱚ ᱧᱮᱞᱮᱫᱼᱟ᱾ ᱚᱸᱰᱮ ᱫᱚ ᱚᱠᱚᱭ ᱦᱚᱸ ᱵᱟᱹᱞᱤᱧ ᱵᱤᱨᱳᱫ ᱟᱠᱟᱫ ᱠᱚᱣᱟ, ᱥᱩᱫᱷᱩ ᱥᱟᱱᱛᱟᱲ ᱟᱠᱚᱣᱟᱜ ᱟᱹᱨᱤᱪᱟᱹᱞᱤ, ᱚᱱᱮ ᱡᱮ ᱵᱷᱟᱝ ᱠᱟᱬᱟ ᱠᱟᱛᱮ ᱢᱮᱱᱟᱜ ᱠᱚᱣᱟ, ᱩᱱᱟᱹᱜ ᱜᱟᱱ ᱜᱩᱨᱩ ᱠᱚ ᱢᱮᱱᱟᱜ ᱠᱚᱣᱟ᱾ ᱛᱮᱦᱮᱧ ᱱᱚᱜᱼᱚ ᱱᱚᱝᱠᱟᱱ ᱵᱷᱟᱵᱽ ᱵᱟᱠᱚ ᱨᱚᱲ ᱟᱠᱟᱫ ᱠᱷᱟᱹᱛᱤᱨ ᱛᱮᱦᱮᱧ ᱥᱟᱱᱛᱟᱲ ᱵᱷᱟᱝ ᱠᱟᱬᱟ ᱢᱮᱱᱟᱜ ᱠᱚᱣᱟ᱾ ᱟᱨ ᱡᱟᱦᱟᱸᱭ ᱥᱟᱶᱛᱟ ᱮᱵᱷᱮᱱ ᱩᱱᱤᱧ ᱞᱟᱹᱭᱮᱜᱼᱟ, ᱩᱱᱤ ᱦᱚᱛᱮ ᱛᱮ ᱛᱮᱦᱮᱧ ᱢᱟᱹᱱᱢᱤ ᱠᱚ ᱮᱵᱷᱮᱱᱚᱜ ᱠᱟᱱᱟ᱾ ᱮᱵᱷᱮᱱ ᱠᱟᱛᱮ ᱛᱮᱦᱮᱧ ᱫᱤᱥᱚᱢ ᱫᱤᱥᱚᱢ ᱠᱷᱚᱱᱟᱜ ᱢᱟᱹᱱᱢᱤ ᱯᱟᱸᱡᱟ ᱯᱟᱸᱡᱟ ᱛᱮᱠᱚ ᱦᱤᱡᱩᱜ ᱠᱟᱱᱟ ᱱᱚᱰᱮ᱾ ᱟᱨ ᱛᱮᱦᱮᱧ ᱵᱮᱵᱽᱥᱟ ᱠᱚᱢᱟ ᱵᱚᱱᱫᱚ ᱟᱠᱟᱱᱟ᱾ ᱟᱛᱳ ᱟᱛᱳ ᱪᱟᱞᱟᱜ ᱢᱮ, ᱛᱮᱦᱮᱧ ᱠᱚ ᱛᱷᱟᱹᱭᱟᱹ ᱯᱮᱭᱟ᱾ ᱛᱮᱦᱮᱧ ᱟᱞᱮ ᱱᱚᱣᱟ ᱵᱮᱝᱜᱚᱞ ᱥᱮᱫ ᱦᱤᱡᱩᱜ ᱯᱮᱥᱮ, ᱚᱱᱟ ᱵᱟᱭᱵᱮᱞ ᱛᱮ ᱯᱨᱚᱪᱟᱨ ᱯᱟᱥᱱᱟᱣ, ᱛᱷᱟᱹᱭᱟᱹ ᱯᱮᱭᱟ ᱠᱚ ᱱᱤᱛᱚᱜ ᱥᱮᱛᱟ ᱞᱮᱠᱟᱢ ᱵᱷᱳᱜ ᱮᱫᱟ ᱢᱤᱰᱤᱭᱟ ᱠᱷᱚᱱᱟᱜ᱾ ᱫᱮᱞᱟ, ᱥᱟᱱᱛᱟᱲ ᱠᱟᱱᱟᱢ, ᱥᱟᱱᱛᱟᱲ ᱥᱟᱶᱛᱟ ᱨᱮ ᱦᱤᱡᱩᱜ ᱢᱮ᱾ ᱡᱩᱫᱤ ᱵᱟᱢ ᱦᱤᱡᱩᱜᱼᱟ, ᱛᱟᱦᱚᱞᱮ ᱟᱢ ᱫᱚ ᱥᱟᱱᱛᱟᱲ ᱦᱚᱯᱚᱱ ᱫᱚᱢ ᱵᱟᱝ ᱠᱟᱱᱟ, ᱚᱱᱮᱧ ᱞᱟᱹᱭ ᱠᱮᱜᱼᱟ᱾ ᱟᱨ ᱱᱚᱜᱼᱚ ᱱᱚᱝᱠᱟᱱ ᱢᱟᱹᱱᱢᱤ ᱠᱚᱜᱮ, ᱚᱱᱮᱧ ᱞᱟᱹᱭᱮᱜᱼᱟ, ᱵᱟᱹᱨᱫᱩᱡ ᱡᱚᱱᱚᱢ ᱠᱚ ᱧᱟᱢᱟ, ᱪᱟᱢ ᱪᱚᱴᱟ ᱞᱮᱠᱟᱢ ᱧᱮᱞᱚᱜ ᱠᱟᱱᱟ᱾ ᱡᱩᱫᱤ ᱥᱟᱹᱨᱤᱜᱮᱢ ᱥᱟᱱᱛᱟᱲ ᱥᱟᱶᱛᱟ ᱨᱤᱱᱤᱡ ᱠᱟᱱᱟ, ᱥᱟᱱᱛᱟᱲ ᱥᱚᱢᱟᱡᱽ ᱵᱟᱧᱪᱟᱣ ᱢᱟ, ᱚᱱᱠᱟᱱᱟᱜ ᱮᱢ ᱠᱟᱹᱢᱤ ᱞᱟᱹᱜᱤᱫᱚᱜ ᱠᱟᱱᱟ, ᱫᱮᱞᱟ ᱥᱟᱱᱛᱟᱲ ᱥᱟᱶᱛᱟ ᱨᱮ ᱦᱮᱡ ᱠᱟᱛᱮ ᱠᱟᱹᱢᱤ ᱢᱮ᱾ ᱟᱨ ᱱᱩᱠᱩ ᱩᱭᱦᱟᱹᱨ ᱠᱚᱢᱮ, ᱱᱩᱠᱩᱣᱟᱜ ᱪᱷᱚᱵᱤ ᱚᱲᱟᱜ ᱨᱮ ᱫᱚᱦᱚᱭ ᱢᱮ, ᱢᱟᱨᱟᱝ ᱵᱩᱨᱩ ᱡᱟᱦᱮᱨ ᱟᱭᱳ ᱦᱚᱦᱚ ᱟᱠᱚ ᱢᱮ, ᱛᱚᱵᱮ ᱞᱤᱧ ᱞᱟᱹᱭᱟ ᱟᱢ ᱫᱚ ᱥᱟᱹᱨᱤᱜᱮ ᱥᱟᱱᱛᱟᱲ ᱦᱚᱯᱚᱱ ᱠᱟᱱᱟᱢ᱾ ᱡᱟᱦᱮᱨ ᱨᱮᱦᱚᱸ, ᱚᱲᱟᱜ ᱨᱮᱦᱚᱸ ᱫᱮᱞᱟ ᱥᱟᱱᱛᱟᱲ ᱵᱚᱸᱜᱟ ᱵᱩᱨᱩ ᱦᱚᱦᱚ ᱟᱠᱚ ᱢᱮ, ᱛᱚᱵᱮᱱᱟ ᱥᱟᱱᱛᱟᱲ ᱥᱮᱨᱣᱟ ᱠᱟᱱᱟ, ᱥᱟᱱᱛᱟᱲ ᱦᱚᱯᱚᱱ ᱠᱟᱱᱟᱢ᱾ ᱟᱨ ᱵᱟᱝᱠᱷᱟᱱ ᱪᱷᱟᱹᱛᱤᱠᱟᱜ ᱟᱹᱨᱤᱪᱟᱹᱞᱤ, ᱚᱱᱟ ᱟᱯᱱᱟᱨ ᱠᱟᱛᱮ ᱡᱟᱦᱟᱸᱭ ᱥᱮᱛᱟ ᱥᱤᱢ ᱥᱩᱠᱨᱤ ᱵᱚᱱ ᱧᱮᱞ ᱟᱠᱟᱫ ᱠᱚᱣᱟ, ᱩᱱᱠᱩᱣᱟᱜ ᱪᱷᱩᱛ ᱪᱷᱟᱹᱴᱭᱟᱹᱨ ᱪᱮᱫ ᱦᱚᱸ ᱵᱟᱹᱱᱩᱜᱼᱟ, ᱢᱚᱬᱮ ᱢᱟᱦᱟ ᱵᱟᱹᱱᱩᱜᱼᱟ᱾ ᱚᱱᱠᱟᱱ ᱟᱹᱨᱤᱪᱟᱹᱞᱤ ᱫᱚ ᱟᱞᱚᱢ ᱪᱟᱞᱟᱜᱼᱟ᱾ ᱫᱮᱞᱟ ᱥᱟᱱᱛᱟᱲ ᱥᱟᱶᱛᱟ ᱨᱮ ᱦᱤᱡᱩᱜ ᱯᱮ, ᱠᱟᱨᱚᱱ ᱥᱟᱱᱛᱟᱲᱟᱜ ᱢᱟᱭᱟᱢ ᱞᱤᱸᱜᱤᱜ ᱠᱟᱱᱟ, ᱥᱟᱱᱛᱟᱲᱟᱜ ᱡᱟᱦᱟᱸ ᱯᱟᱹᱨᱤᱥ ᱠᱚ ᱚᱱᱟᱢ ᱦᱟᱢᱮᱴ ᱟᱠᱟᱜᱼᱟ᱾ ᱟᱢᱨᱮᱱ ᱡᱟᱦᱟᱸᱭ ᱜᱚᱲᱚᱢ ᱦᱟᱲᱟᱢ ᱠᱟᱱᱟ ᱠᱚ, ᱡᱟᱦᱟᱸᱭ ᱦᱮᱢᱵᱨᱚᱢ, ᱠᱤᱥᱠᱩ, ᱴᱩᱰᱩ, ᱵᱟᱥᱠᱮ, ᱟᱢᱨᱮᱱ ᱫᱟᱫᱩᱨᱮ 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 ᱥᱟᱱᱛᱟᱲ ᱥᱟᱶᱛᱟ ᱨᱮᱠᱚ ᱛᱟᱦᱮᱸ ᱠᱟᱱᱟ᱾ ᱡᱩᱫᱤ ᱥᱟᱹᱨᱤᱜᱮ ᱩᱱᱟᱹᱜ ᱢᱟᱨᱟᱝ ᱤᱥᱥᱚᱨ ᱠᱟᱱᱟᱭ, ᱡᱤᱥᱩ ᱩᱱᱟᱹᱜ ᱜᱮ ᱡᱟᱱᱟᱢᱮ ᱦᱟᱛᱟᱣ ᱟᱠᱟᱫ ᱟᱭ ᱦᱟᱸᱜ, ᱛᱟᱦᱚᱞᱮ ᱜᱚᱲᱟ ᱨᱮ ᱡᱟᱱᱟᱢ ᱵᱟᱭ ᱦᱟᱛᱟᱣ ᱠᱮᱭᱟ, ᱰᱟᱝᱨᱤ ᱜᱚᱲᱟ ᱨᱮ᱾ ᱚᱱᱟ ᱦᱚᱸ, ᱚᱱᱟ ᱨᱮᱱᱟᱜ ᱡᱟᱦᱟᱸ ᱟᱥᱚᱞ ᱦᱤᱥᱴᱨᱤ ᱟᱞᱮ ᱴᱷᱮᱱ ᱡᱷᱚᱛᱚᱣᱟᱜ ᱢᱮᱱᱟᱜᱼᱟ᱾ ᱠᱟᱨᱚᱱ ᱚᱱᱟ ᱠᱚ ᱵᱟᱹᱧ ᱞᱟᱹᱭᱮᱜᱼᱟ᱾ ᱟᱨ ᱛᱮᱦᱮᱧ ᱡᱩᱫᱤ ᱩᱱᱤᱜᱮ ᱩᱱᱟᱹᱜ ᱢᱟᱨᱟᱝ ᱤᱥᱥᱚᱨ ᱠᱟᱱᱟᱭ, ᱫᱤᱥᱚᱢᱮ ᱪᱟᱹᱞᱩᱭᱮᱜᱼᱟᱭ, ᱛᱟᱦᱚᱞᱮ ᱟᱢ ᱦᱚᱸ ᱚᱱᱟ ᱯᱷᱟᱥᱯᱷᱩᱥ ᱯᱟᱹᱨᱤᱥ ᱨᱮᱜᱮ ᱡᱟᱱᱟᱢᱮᱢ ᱦᱟᱛᱟᱣ ᱠᱮᱭᱟ, ᱚᱸᱰᱮ ᱜᱮ ᱡᱟᱱᱟᱢ ᱠᱮᱢᱟᱭ, ᱥᱟᱱᱛᱟᱲ ᱥᱟᱶᱛᱟ ᱨᱮ ᱵᱟᱭ ᱡᱟᱱᱟᱢ ᱠᱮᱢᱟ᱾ ᱛᱮᱦᱮᱧ ᱥᱟᱱᱛᱟᱲ ᱱᱤᱛᱚᱜ ᱠᱚ ᱠᱚᱭᱚᱜ ᱢᱟᱨᱥᱟᱞᱮᱜᱼᱟ, ᱮᱵᱷᱮᱱᱚᱜ ᱠᱟᱱᱟ ᱠᱚ᱾ ᱛᱮᱦᱮᱧ ᱥᱟᱢᱵᱲᱟᱣ ᱠᱟᱛᱮᱢ ᱨᱚᱲᱟ, ᱢᱟ ᱮᱱᱠᱷᱟᱱ ᱱᱤᱭᱟᱹ ᱯᱚᱨ ᱡᱩᱫᱤ ᱨᱤᱯᱞᱟᱭᱮᱢ ᱟᱹᱜᱩᱭᱮᱜᱼᱟ, ᱮᱨᱯᱚᱨ ᱫᱚ ᱚᱠᱟ ᱞᱮᱠᱟ ᱵᱷᱟᱵᱽᱛᱮ ᱨᱤᱯᱞᱟᱭ ᱦᱤᱡᱩᱜᱼᱟ ᱫᱚᱲᱦᱟ? ᱤᱧ ᱮᱠᱞᱟ ᱫᱚ ᱵᱟᱝᱟ, ᱡᱟᱦᱟᱸᱭ ᱦᱩᱰᱤᱧ ᱱᱟᱭᱠᱮ ᱢᱮᱱᱟᱜ ᱠᱚᱣᱟ, ᱟᱨᱦᱚᱸ ᱢᱮᱱᱟᱜ ᱠᱚᱣᱟ ᱫᱤᱥᱚᱢ ᱡᱟᱦᱮᱨ ᱜᱟᱲ ᱨᱮ ᱡᱟᱦᱟᱸᱭ ᱠᱟᱹᱢᱤᱭᱟᱹ, ᱚᱠᱟ ᱞᱮᱠᱟ ᱵᱷᱟᱵᱽᱛᱮ ᱦᱤᱡᱩᱜᱼᱟ? ᱟᱨ ᱟᱢ ᱢᱟ ᱟᱢᱟᱜ ᱩᱯᱨᱩᱢ ᱞᱟᱹᱭ ᱛᱮᱦᱚᱸ ᱞᱟᱡᱟᱣᱮᱢ ᱵᱩᱡᱷᱟᱹᱣᱮᱫᱼᱟ, ᱵᱟᱢ ᱥᱚᱫᱚᱨᱮᱫ ᱛᱟᱢᱟ ᱟᱢᱟᱜ ᱩᱯᱨᱩᱢ᱾ ᱨᱮᱰᱤ ᱨᱮ ᱢᱤᱱᱟᱹᱧᱟ, ᱚᱠᱟ ᱞᱮᱠᱟ ᱵᱷᱟᱵᱽᱛᱮ ᱚᱱᱟ ᱨᱤᱯᱞᱟᱭ ᱦᱤᱡᱩᱜ ᱠᱟᱱᱟ᱾ ᱤᱝᱨᱮᱡᱟᱜ ᱡᱟᱦᱟᱸ A to Z ᱟᱹᱨᱤᱪᱟᱹᱞᱤᱧ ᱥᱚᱫᱚᱨᱟ, ᱟᱨ ᱪᱷᱤ ᱛᱷᱩ ᱟᱯᱮᱭᱟ ᱠᱚᱧ ᱞᱟᱹᱭᱟᱫ ᱢᱮᱭᱟ, ᱫᱮᱞᱟ ᱥᱩᱥᱟᱹᱨᱚᱜ ᱢᱮ, ᱥᱟᱱᱛᱟᱲ ᱥᱟᱶᱛᱟ ᱨᱮ ᱦᱮᱡ ᱨᱩᱣᱟᱹᱲᱚᱜ ᱢᱮ᱾ ᱫᱮᱞᱟ ᱥᱚᱱᱮᱨ ᱥᱟᱶᱛᱟ ᱟᱢᱟᱜ ᱦᱚᱸ ᱠᱟᱱᱟ, ᱤᱧᱟᱹᱜ ᱦᱚᱸ ᱠᱟᱱᱟ, ᱫᱮᱞᱟ ᱚᱱᱟ ᱞᱟᱝ ᱡᱚᱜᱟᱣ ᱡᱚᱛᱚᱱᱟ᱾ ᱛᱮᱦᱮᱧ ᱚᱱᱟ ᱫᱷᱚᱨᱢᱚ ᱪᱟᱞᱟᱣ ᱠᱟᱛᱮ ᱛᱮᱦᱮᱧ ᱢᱤᱫᱴᱟᱝ ᱵᱚᱸᱜᱟ ᱡᱚᱠᱷᱚᱱᱮᱢ ᱥᱮᱵᱟᱭᱟ ᱥᱮ ᱮᱴᱟᱜ ᱡᱟᱹᱛ ᱨᱤᱱᱤᱡ, ᱠᱷᱩᱫ ᱩᱱᱤ ᱟᱢ ᱩᱱᱤᱭᱟᱜ ᱟᱹᱨᱤᱪᱟᱹᱞᱤ ᱟᱯᱱᱟᱨ ᱦᱚᱪᱚ ᱢᱮᱭᱟ᱾ ᱟᱨ ᱛᱮᱦᱮᱧ ᱧᱩᱛᱩᱢ ᱞᱮᱠᱟ ᱵᱟᱦᱟᱜ ᱠᱟᱱᱟ ᱯᱮ, ᱥᱚᱨᱦᱟᱭᱚᱜ ᱠᱟᱱᱟ ᱯᱮ, ᱠᱟᱨᱚᱱ ᱚᱱᱟ ᱫᱚ ᱱᱤᱥᱲᱟᱹᱣ ᱞᱟᱹᱜᱤᱫ, ᱚᱱᱟ ᱫᱚ ᱵᱤᱠᱨᱤᱛ ᱞᱟᱹᱜᱤᱫ, ᱚᱱᱟ ᱫᱚ ᱢᱩᱪᱷᱟᱹᱣ ᱞᱟᱹᱜᱤᱫ ᱚᱱᱠᱟᱱᱟᱜ ᱠᱚ ᱠᱟᱹᱢᱤ ᱦᱚᱪᱚᱭᱮᱫ ᱯᱮᱭᱟ᱾ ᱛᱚᱵᱮ ᱚᱱᱟ ᱫᱚ ᱟᱞᱮ ᱵᱟᱞᱮ ᱠᱚᱨᱟᱣ ᱦᱚᱪᱚᱣᱟᱜᱼᱟ᱾ ᱡᱟᱦᱟᱸᱭ ᱟᱞᱮ ᱥᱟᱹᱨᱤᱜᱮ ᱡᱟᱦᱮᱨ ᱵᱚᱸᱜᱟ ᱠᱷᱟᱹᱴᱤ ᱥᱟᱱᱛᱟᱲ ᱢᱮᱱᱟᱜ ᱞᱮᱭᱟ, ᱡᱟᱦᱟᱸᱭ ᱥᱟᱱᱛᱟᱲᱟᱜ ᱦᱚᱲᱢᱚ ᱨᱮ ᱢᱟᱭᱟᱢ ᱞᱤᱸᱜᱤᱜ ᱠᱟᱱᱟ, ᱱᱩᱠᱩ ᱠᱚ ᱢᱮᱱᱟᱜ ᱠᱚᱣᱟ, ᱱᱩᱠᱩ ᱠᱚᱣᱟᱜ ᱢᱟᱭᱟᱢ ᱞᱤᱸᱜᱤᱜ ᱠᱟᱱᱟ, ᱱᱩᱠᱩ ᱠᱚ ᱟᱲᱟᱭ ᱟᱠᱟᱫ ᱡᱤᱣᱤ ᱥᱟᱱᱛᱟᱲ ᱥᱟᱶᱛᱟ ᱠᱷᱟᱹᱛᱤᱨ, ᱦᱟᱥᱟ ᱢᱟᱹᱴᱤ ᱠᱷᱟᱹᱛᱤᱨ᱾ ᱟᱞᱮ ᱦᱚᱸᱞᱮ ᱫᱚᱨᱠᱟᱨ ᱦᱩᱭᱩᱜᱼᱟ, ᱟᱞᱟᱭᱟᱞᱮ, ᱡᱤᱣᱤ ᱦᱚᱸᱞᱮ ᱟᱞᱟᱭᱟ, ᱥᱚᱢᱚᱭ ᱨᱮ ᱦᱩᱭᱩᱜᱼᱟ, ᱡᱤᱣᱤ ᱦᱚᱸᱞᱮ ᱦᱟᱛᱟᱣᱟ᱾ ᱩᱱ ᱢᱟᱨᱟᱝ ᱠᱟᱛᱷᱟ ᱞᱮ ᱨᱚᱲᱮᱫᱼᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱱᱚᱰᱮ ᱜᱮᱵᱚ ᱛᱷᱩᱠᱩᱢ ᱫᱚᱦᱚ ᱠᱮᱜᱼᱟ᱾ ᱟᱨ ᱱᱩᱭ ᱡᱟᱦᱟᱸᱭ ᱢᱤᱫ ᱤᱝᱨᱮᱡᱽ ᱦᱚᱯᱚᱱ ᱠᱟᱱᱟᱭ ᱯᱟᱞᱮ, ᱛᱮᱦᱮᱧ ᱡᱩᱫᱤ ᱥᱟᱹᱨᱤᱜᱮ ᱥᱟᱶᱛᱟ ᱦᱚᱯᱚᱱ ᱠᱮᱜᱼᱟᱭ, ᱥᱟᱶᱛᱟ ᱨᱮᱱᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ ᱡᱮᱣᱮᱫ ᱡᱤᱭᱟᱹᱲ ᱵᱟᱧᱪᱟᱜ ᱢᱟ, ᱚᱱᱠᱟᱱᱟᱜ ᱮ ᱠᱟᱹᱢᱤᱭᱟ, ᱚᱱᱠᱟᱱᱟᱜ ᱮ ᱠᱟᱹᱢᱤ ᱢᱟ, ᱛᱟᱦᱚᱞᱮᱧ ᱞᱟᱹᱭᱟ ᱩᱱᱤ ᱫᱚ ᱥᱟᱱᱛᱟᱲ ᱦᱚᱯᱚᱱ ᱠᱟᱱᱟᱭ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱱᱚᱰᱮ ᱜᱮᱵᱚ ᱛᱷᱩᱠᱩᱢ ᱫᱚᱦᱚ ᱠᱮᱜᱼᱟ᱾ ᱫᱤᱥᱚᱢ ᱦᱚᱲ ᱟᱯᱮ ᱜᱮ ᱵᱤᱪᱟᱹᱨ ᱯᱮ᱾ ᱛᱮᱦᱮᱧ ᱥᱟᱹᱨᱤᱜᱮ ᱤᱝᱨᱮᱡᱽ ᱥᱟᱶᱛᱟ ᱨᱮᱵᱚᱱ ᱪᱟᱞᱟᱣ ᱞᱮᱱᱠᱷᱟᱱ, ᱤᱝᱨᱮᱡᱽ ᱠᱚᱨᱮᱱ ᱵᱚᱸᱜᱟ ᱵᱩᱨᱩ ᱵᱚᱱ ᱫᱮᱵᱟ ᱥᱮᱵᱟ ᱞᱮᱠᱷᱟᱱ ᱟᱵᱚ ᱥᱟᱱᱛᱟᱲ ᱥᱟᱶᱛᱟ ᱛᱟᱦᱮᱱᱟ ᱠᱤ? ᱢᱤᱫ ᱫᱷᱟᱣ ᱵᱚᱱ ᱩᱭᱦᱟᱹᱨ ᱟᱹᱪᱩᱨ ᱢᱟ᱾ ᱥᱮ ᱱᱩᱠᱩ ᱞᱮᱠᱟ ᱵᱚᱱ ᱩᱭᱦᱟᱹᱨᱚᱜᱼᱟ, ᱠᱩᱞ ᱛᱟᱹᱨᱩᱵ ᱞᱮᱠᱟ ᱥᱟᱦᱚᱥ ᱠᱟᱛᱮ ᱵᱚᱱ ᱞᱟᱹᱲᱦᱟᱹᱭᱟ, ᱟᱵᱚᱣᱟᱜ ᱥᱟᱱᱛᱟᱲ ᱥᱚᱢᱟᱡᱽ ᱵᱟᱧᱪᱟᱜ ᱢᱟ᱾ ᱟᱫᱚ ᱟᱹᱰᱤ ᱜᱟᱱ ᱜᱮᱯᱮ ᱵᱚᱛᱚᱨ ᱵᱚᱛᱚᱨ ᱢᱮᱱᱟᱜ, ᱫᱮᱞᱟ ᱵᱚᱱ ᱥᱟᱦᱚᱥ ᱢᱟ ᱠᱟᱹᱴᱤᱡ ᱪᱩᱞᱩᱝ, ᱥᱟᱦᱚᱥ ᱠᱟᱛᱮ ᱱᱤᱡᱮᱨᱟᱜ ᱞᱟᱭᱼᱞᱟᱠᱪᱟᱨ ᱟᱹᱨᱤᱪᱟᱹᱞᱤ ᱵᱟᱧᱪᱟᱜ ᱢᱟ, ᱚᱱᱠᱟᱱᱟᱜ ᱵᱚᱱ ᱠᱟᱹᱢᱤ ᱢᱟ᱾ ᱡᱟᱦᱟᱸᱭ ᱥᱟᱶᱛᱟ ᱥᱩᱥᱟᱹᱨᱚᱜ ᱢᱟ, ᱚᱱᱠᱟ ᱚᱠᱚᱭᱮ ᱠᱟᱹᱢᱤᱭᱟ, ᱩᱱᱤ ᱜᱮᱠᱚ ᱵᱤᱨᱳᱫᱮ ᱠᱟᱱᱟ ᱛᱮᱦᱮᱧ ᱥᱟᱶᱛᱟ ᱨᱮ᱾ ᱠᱷᱩᱫ ᱱᱩᱠᱩ ᱠᱚ ᱵᱤᱨᱳᱫ ᱞᱮᱫ ᱠᱚᱣᱟ, ᱠᱷᱩᱫ ᱨᱚᱜᱷᱩᱱᱟᱛᱷ ᱢᱩᱨᱢᱩ ᱠᱚ ᱵᱤᱨᱳᱫ ᱞᱮᱫᱮᱭᱟ᱾ ᱛᱮᱦᱮᱧ ᱠᱷᱩᱫ ᱟᱞᱮ ᱞᱮᱠᱟᱱ ᱡᱟᱦᱟᱸᱭ ᱠᱚ ᱠᱟᱹᱢᱤᱭᱮᱫᱼᱟ, ᱢᱤᱰᱤᱭᱟ ᱠᱚᱦᱚᱸ ᱟᱹᱰᱤ ᱩᱛᱟᱹᱨ ᱠᱟᱹᱢᱤᱭᱮᱫ ᱜᱮᱭᱟ ᱠᱚ, ᱥᱟᱶᱛᱟ ᱮᱵᱷᱮᱱᱮ ᱠᱟᱹᱢᱤᱭᱮᱫ ᱛᱟᱵᱚᱱ ᱜᱮᱭᱟ, ᱥᱟᱶᱛᱟ ᱞᱮᱠᱟᱱ ᱠᱚ ᱮᱵᱷᱮᱱᱚᱜ ᱢᱟ, ᱚᱱᱠᱟᱱ ᱪᱮᱱᱮᱞ ᱠᱚ ᱵᱤᱨᱳᱫᱮᱜᱼᱟ᱾ ᱛᱮᱦᱮᱧ ᱥᱟᱹᱨᱤᱜᱮ ᱡᱩᱫᱤ ᱠᱚ ᱦᱮᱨᱮᱞ ᱦᱚᱯᱚᱱ ᱠᱟᱱᱟ, ᱢᱟᱥᱮ ᱠᱚ ᱠᱟᱹᱢᱤ ᱢᱟ ᱟᱠᱚ ᱦᱚᱸ ᱚᱱᱠᱟᱱᱟᱜ᱾ ᱵᱤᱨᱳᱫ ᱠᱟᱛᱮ ᱫᱚ ᱟᱞᱚᱵᱚᱱ ᱦᱟᱭᱞᱟᱭᱤᱴᱚᱜ ᱢᱟ, ᱠᱟᱹᱢᱤ ᱠᱟᱛᱮ ᱵᱚᱱ ᱦᱟᱭᱞᱟᱭᱤᱴᱚᱜ ᱢᱟ᱾ ᱥᱟᱹᱨᱤᱜᱮ ᱡᱩᱫᱤ ᱜᱚᱛᱚᱨ ᱢᱮᱱᱟᱜ ᱠᱷᱟᱱ, ᱫᱤᱞ ᱫᱟᱲᱮ ᱢᱮᱱᱟᱜ ᱠᱷᱟᱱ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱵᱚᱱ ᱛᱷᱩᱠᱩᱢ ᱫᱚᱦᱚ ᱠᱮᱜᱼᱟ᱾ ᱵᱟᱨ ᱠᱟᱛᱷᱟ ᱦᱩᱰᱤᱧ ᱠᱟᱹᱡ ᱞᱟᱹᱭ ᱛᱟᱵᱚᱱᱟ ᱢᱟ᱾ ᱴᱷᱤᱠ ᱜᱮᱭᱟ, ᱥᱟᱱᱟᱢ ᱠᱚᱜᱮ ᱡᱚᱦᱟᱨ, ᱡᱟᱦᱟᱸᱭ ᱱᱚᱣᱟ ᱵᱷᱤᱰᱤᱭᱳ ᱵᱚᱱ ᱧᱮᱞ ᱮᱫᱟ᱾ ᱟᱨ ᱱᱩᱭ ᱡᱟᱦᱟᱸᱭ ᱡᱤᱥᱩᱭ ᱢᱮᱛᱟᱢ ᱠᱟᱱ, ᱡᱟᱦᱟᱸᱭ ᱤᱭᱩᱴᱩᱵᱽ ᱪᱮᱱᱮᱞ ᱨᱤᱱᱤᱡ ᱡᱟᱦᱟᱸᱭ ᱳᱱᱟᱨ ᱠᱟᱱᱟ, ᱡᱟᱦᱟᱸᱭ ᱵᱷᱤᱰᱤᱭᱳᱭ ᱵᱮᱱᱟᱣᱮᱫᱼᱟ, ᱱᱩᱭᱟᱜ ᱵᱷᱤᱰᱤᱭᱳ ᱯᱟᱞᱮ ᱵᱚᱱ ᱧᱮᱞ ᱟᱠᱟᱫ ᱜᱮᱭᱟ ᱫᱤᱥᱚᱢ ᱦᱚᱲ, ᱡᱟᱦᱟᱸ ᱞᱮᱠᱟᱭ ᱨᱚᱲ ᱮᱫᱟ᱾ ᱟᱫᱚ ᱱᱚᱣᱟ ᱵᱷᱤᱰᱤᱭᱳ ᱠᱚ ᱧᱮᱞ ᱠᱟᱛᱮᱫ ᱥᱟᱱᱟᱢ ᱫᱤᱥᱚᱢ ᱦᱚᱲ ᱠᱚᱜᱮ ᱪᱮᱸᱜᱷᱟ ᱪᱮᱛᱚᱱᱚᱜ ᱛᱟᱵᱚᱱ ᱯᱮ, ᱡᱮ ᱡᱟᱦᱟᱸᱭ ᱠᱷᱨᱤᱥᱴᱟᱱ ᱠᱚ ᱥᱮ ᱟᱵᱚ ᱥᱟᱱᱛᱟᱲ ᱦᱚᱯᱚᱱ ᱠᱚᱜᱮ ᱠᱷᱨᱤᱥᱴᱟᱱᱟᱜ ᱟᱹᱨᱤᱪᱟᱹᱞᱤ ᱟᱯᱱᱟᱨ ᱠᱟᱛᱮᱫ ᱥᱮᱠᱚ ᱟᱯᱱᱟᱨ ᱦᱚᱪᱚᱭᱮᱫ ᱠᱚᱣᱟ, ᱱᱚᱝᱠᱟᱱ ᱠᱚ ᱟᱹᱛᱩ ᱠᱚᱛᱮ, ᱥᱟᱱᱛᱟᱲ ᱟᱹᱛᱩ ᱴᱚᱴᱷᱟ ᱠᱚᱛᱮ ᱟᱞᱚᱵᱚᱱ ᱵᱚᱞᱚ ᱦᱚᱪᱚ ᱟᱠᱚ ᱢᱟ᱾ ᱱᱚᱣᱟ ᱜᱮ ᱟᱹᱞᱤᱧ ᱯᱟᱦᱴᱟ ᱠᱷᱚᱱ ᱟᱨᱫᱟᱥ ᱥᱮ ᱱᱮᱦᱚᱨ ᱥᱮ ᱥᱟᱸᱫᱮᱥ ᱞᱤᱧ ᱮᱢᱚᱜ ᱠᱟᱱᱟ᱾ ᱟᱨ ᱥᱟᱱᱟᱢ ᱫᱤᱥᱚᱢ ᱦᱚᱲ ᱠᱚᱜᱮ ᱜᱷᱟᱨᱚᱸᱡᱽ ᱨᱮᱦᱚᱸ, ᱡᱟᱦᱮᱨ ᱨᱮᱦᱚᱸ ᱟᱵᱚ ᱥᱟᱱᱛᱟᱲ ᱵᱚᱸᱜᱟ ᱵᱩᱨᱩ ᱥᱮᱵᱟ ᱠᱚ ᱛᱟᱵᱚᱱ ᱯᱮ ᱟᱨ ᱠᱷᱟᱹᱴᱤ ᱥᱟᱱᱛᱟᱲ ᱞᱮᱠᱟ ᱛᱟᱦᱮᱱ ᱛᱟᱵᱚᱱ ᱯᱮ᱾ ᱢᱟ ᱮᱱᱠᱷᱟᱱ ᱵᱮᱥᱤ ᱠᱟᱛᱷᱟ ᱫᱚ ᱵᱟᱹᱧ ᱞᱟᱹᱭᱮᱜᱼᱟ᱾ ᱡᱚᱦᱟᱨ᱾